ᱦᱤᱱᱫᱩ ᱥᱚᱸᱜᱮ ᱟᱵᱚ ᱱᱚᱣᱟ ᱠᱟᱛᱷᱟ ᱵᱚᱱ ᱥᱚᱞᱚᱜ ᱵᱚᱠᱚ ᱵᱚᱱ ᱵᱟᱭ ᱞᱮᱠᱷᱟᱱ ᱫᱚ, ᱛᱟᱦᱚᱞᱮ ᱦᱤᱱᱫᱩ ᱥᱚᱸᱜᱮ ᱛᱟᱯᱟᱢ ᱛᱩᱯᱩᱫ ᱮᱦᱚᱵᱚᱜ ᱛᱟᱵᱚᱱᱟ᱾ ᱜᱩᱨᱩ ᱫᱮᱥ ᱫᱤᱥᱚᱢᱤᱧᱟ ᱥᱮᱱ ᱠᱮᱨᱮᱢ, ᱜᱩᱨᱩ ᱱᱟᱫᱚ ᱱᱚᱦᱚᱡᱮ ᱱᱟᱥᱮᱱ ᱠᱤᱢᱟ, ᱜᱩᱨᱩ ᱪᱚᱞᱚ ᱞᱟᱝ ᱱᱚᱲᱟ ᱛᱮ᱾ ᱱᱚᱣᱟ ᱜᱮ ᱡᱤᱣᱤ ᱨᱮᱱᱟᱜ ᱡᱚᱥ ᱠᱟᱱᱟ᱾ ᱱᱚᱣᱟ ᱡᱤᱣᱤ ᱨᱮᱱᱟᱜ ᱡᱚᱥ ᱨᱮ ᱟᱵᱚ ᱚᱠᱟ ᱴᱷᱮᱱ ᱦᱚᱸ ᱦᱟᱺᱰᱤ ᱯᱟᱹᱣᱨᱟᱹ ᱧᱩ ᱠᱟᱛᱮᱫ ᱟᱵᱚ ᱫᱟᱸᱥᱟᱭ ᱫᱟᱬᱟᱱ ᱫᱚ ᱵᱟᱵᱚᱱ ᱫᱟᱬᱟᱱᱟ᱾ ᱫᱟᱸᱥᱟᱭ ᱵᱚᱸᱜᱟ ᱠᱚᱫᱚ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱧᱩᱭᱟ᱾ ᱟᱵᱚ ᱛᱤᱱᱟᱹᱜ ᱩᱯᱮᱞ ᱵᱚᱸᱜᱟ ᱢᱮᱱᱟᱜ ᱠᱚᱣᱟ, ᱡᱟᱦᱟᱸᱭ ᱠᱚ ᱟᱫᱣᱟ ᱪᱟᱣᱞᱮ ᱨᱮᱱ ᱠᱟᱱᱟ ᱠᱚ, ᱡᱟᱦᱟᱸᱭ ᱥᱩᱱᱩᱢ ᱥᱤᱸᱫᱩᱨ ᱨᱮᱱ ᱠᱟᱱᱟ ᱠᱚ, ᱱᱩᱠᱩ ᱦᱟᱺᱰᱤ ᱯᱟᱹᱣᱨᱟᱹ ᱵᱟᱠᱚ ᱪᱚᱞᱟ᱾ ᱯᱟᱹᱣᱨᱟᱹ ᱢᱟ ᱵᱟᱝᱜᱮ, ᱦᱟᱺᱰᱤ ᱦᱚᱸ ᱵᱟᱠᱚ ᱪᱚᱞᱟ᱾ ᱚᱠᱟ ᱨᱮᱦᱚᱸ ᱠᱚᱭ ᱞᱟᱹᱜᱤᱫ ᱫᱚ ᱵᱟᱵᱚᱱ ᱪᱟᱞᱟᱜ ᱠᱟᱱᱟ᱾ ᱟᱹᱰᱤ ᱦᱚᱲ ᱦᱚᱭᱛᱳ ᱱᱚᱝᱠᱟ ᱵᱚᱱ ᱧᱮᱞᱚᱜ ᱠᱟᱱ ᱜᱮᱭᱟ ᱡᱮ ᱫᱟᱸᱥᱟᱭ ᱮᱱᱮᱡ ᱮᱱᱮᱡ ᱛᱮ ᱦᱚᱨ ᱨᱮ ᱜᱟᱹᱲᱤ ᱵᱚᱱ ᱟᱴᱚᱠ ᱮᱫᱟ, ᱟᱵᱚ ᱠᱚᱭ ᱮᱫᱟ, ᱠᱚᱠᱚᱭ ᱡᱩᱜᱤ ᱞᱮᱠᱟ ᱠᱚᱭ ᱮᱫᱟ ᱵᱚᱱ᱾ ᱚᱠᱟᱨᱮ ᱫᱩᱨᱜᱟᱹ ᱠᱚ ᱫᱟᱸᱥᱟᱭ, ᱢᱟᱱᱮ ᱩᱱᱠᱩᱣᱟᱜ ᱫᱩᱨᱜᱟᱹ ᱯᱩᱡᱟᱹ ᱦᱩᱭᱩᱜ ᱠᱟᱱᱟ, ᱟᱵᱚᱣᱟᱜ ᱫᱟᱸᱥᱟᱭ ᱨᱮ ᱩᱱᱠᱩ ᱠᱚ ᱫᱩᱨᱜᱟᱹ ᱯᱩᱡᱟᱹ ᱠᱟᱱᱟ, ᱱᱚᱣᱟ ᱨᱮ ᱚᱸᱰᱮ ᱥᱮᱱ ᱠᱟᱛᱮ ᱮᱱᱮᱡ ᱠᱟᱱᱟ ᱵᱚᱱ, ᱪᱩᱢᱟᱹᱲᱟᱭ ᱠᱟᱱᱟ ᱵᱚᱱ ᱟᱨ ᱩᱱᱠᱩ ᱠᱚᱭ ᱠᱚ ᱮᱢᱟ ᱵᱚᱱ ᱠᱟᱱᱟ, ᱫᱚᱢᱮ ᱵᱚᱱ ᱨᱟᱹᱥᱠᱟᱹᱜ ᱠᱟᱱᱟ᱾ ᱢᱮᱱᱠᱷᱟᱱ ᱚᱱᱟ ᱫᱚ ᱵᱟᱝ ᱦᱩᱭᱩᱜ ᱠᱟᱱᱟ᱾ ᱟᱨᱦᱚᱸᱧ ᱞᱟᱹᱭ ᱛᱚᱨᱟᱣᱟᱜ ᱠᱟᱱᱟ ᱡᱮ ᱩᱱᱠᱩᱣᱟᱜ ᱦᱤᱱᱫᱩ ᱫᱤᱠᱩᱣᱟᱜ ᱫᱩᱨᱜᱟᱹ ᱯᱩᱡᱟᱹ ᱨᱮᱫᱚ ᱟᱵᱚᱣᱟᱜ ᱫᱟᱸᱥᱟᱭ ᱵᱟᱝ ᱦᱮᱡ ᱟᱠᱟᱱᱟ᱾ ᱟᱹᱰᱤ ᱦᱚᱲ ᱠᱚ ᱢᱮᱱ ᱫᱟᱠᱚ, ᱩᱱᱤ ᱡᱟᱦᱟᱸ ᱠᱚ ᱠᱮᱪᱟ ᱟᱠᱟᱫᱮᱭᱟ, ᱢᱟᱱᱮ ᱩᱱᱠᱩ ᱨᱮᱱ ᱢᱚᱦᱤᱥᱟᱥᱩᱨ, ᱩᱱᱤ ᱟᱵᱚᱭᱤᱡ ᱠᱟᱱᱟᱭ᱾ ᱱᱚᱣᱟ ᱠᱟᱛᱷᱟ ᱛᱤᱱᱟᱹᱜ ᱫᱤᱱ ᱞᱟᱦᱟ ᱠᱷᱚᱱᱟᱜ ᱵᱟᱝ ᱛᱟᱦᱮᱸ ᱠᱟᱱᱟ, ᱱᱤᱛᱚᱜ ᱦᱚᱴᱟᱛ ᱦᱮᱡ ᱮᱱᱟ ᱚᱠᱟ ᱠᱷᱚᱱᱟᱜ? ᱚᱠᱚᱭ ᱱᱚᱣᱟ ᱠᱟᱛᱷᱟᱭ ᱯᱚᱨᱛᱚᱱ ᱠᱮᱫᱟ? ᱱᱤᱛᱚᱜ ᱛᱟᱦᱚᱞᱮ ᱩᱱᱠᱩ ᱥᱚᱸᱜᱮ ᱛᱟᱯᱟᱢ ᱦᱩᱭᱩᱜ ᱛᱟᱵᱚᱱᱟ ᱛᱚ᱾ ᱚᱱᱠᱟ ᱛᱟᱯᱟᱢ ᱛᱩᱯᱩᱫ ᱨᱮᱱ ᱦᱚᱲ ᱫᱚᱵᱚᱱ ᱵᱟᱝ ᱠᱟᱱᱟ᱾ ᱫᱤᱠᱩ ᱵᱚᱸᱜᱟ ᱠᱚ, ᱩᱱᱠᱩ ᱡᱟᱦᱟᱸᱭ ᱵᱚ, ᱩᱱᱠᱩᱣᱟᱜ ᱢᱟᱹᱱ ᱩᱱᱠᱩ ᱡᱟᱭᱜᱟ ᱨᱮ ᱛᱟᱦᱮᱸ ᱦᱚᱪᱚᱱ, ᱟᱵᱚᱣᱟᱜ ᱢᱟᱹᱱ ᱟᱵᱚᱨᱮ᱾ ᱚᱱᱟ ᱞᱮᱠᱟᱛᱮ ᱫᱟᱸᱥᱟᱭ ᱛᱟᱞᱟᱛᱮ ᱟᱵᱚ ᱥᱟᱱᱛᱟᱲ ᱡᱟᱹᱛᱤ ᱱᱮᱢᱟᱪᱟᱨ ᱛᱟᱞᱟᱛᱮ ᱵᱟᱧᱪᱟᱣ ᱵᱚᱱ ᱛᱟᱦᱮᱱᱟ᱾ ᱢᱟᱹᱱᱢᱤᱭᱟᱜ ᱢᱤᱫᱴᱟᱝ ᱦᱚᱲᱢᱚ ᱨᱮ ᱜᱮ ᱢᱤᱫᱴᱟᱝ ᱛᱚᱲᱮᱜᱚᱲ ᱯᱩᱠᱷᱨᱤ ᱠᱟᱱᱟ᱾ ᱱᱚᱰᱮ ᱛᱚᱣᱟ ᱵᱟᱦᱟ ᱥᱟᱲ ᱟᱠᱟᱱᱟ, ᱯᱚᱭᱨᱟᱱᱤ ᱵᱟᱦᱟ, ᱩᱯᱟᱹᱞ ᱵᱟᱦᱟ ᱥᱟᱲ ᱟᱠᱟᱱᱟ᱾ ᱡᱤᱣᱤ ᱨᱮᱱᱟᱜ ᱟᱨᱟᱫᱷᱚᱱ ᱨᱮ ᱦᱚᱲᱢᱚ ᱛᱟᱞᱟᱨᱮ, ᱚᱠᱟᱨᱮ ᱫᱟᱜ ᱛᱟᱞᱟᱨᱮ ᱟᱵᱚ ᱡᱤᱣᱤ ᱵᱟᱦᱟ ᱥᱟᱲ ᱟᱠᱟᱱᱟ, ᱥᱮ ᱚᱠᱟᱨᱮ ᱩᱯᱟᱹᱞ ᱵᱟᱦᱟ, ᱯᱚᱭᱨᱟᱱᱤ ᱵᱟᱦᱟ ᱥᱟᱲ ᱟᱠᱟᱱᱟ, ᱱᱚᱣᱟ ᱨᱮᱱᱟᱜ ᱟᱨᱟᱫᱷᱚᱱ ᱨᱮ ᱢᱟᱹᱱᱢᱤ ᱟᱨᱦᱚᱸ ᱦᱚᱲᱢᱚ ᱨᱮᱱᱟᱜ ᱡᱤᱣᱤ ᱟᱨᱟᱫᱷᱚᱱ ᱨᱮ ᱱᱚᱣᱟ ᱠᱚ ᱥᱮᱨᱮᱧ ᱟᱫᱟ ᱠᱚ᱾ ᱱᱚᱜᱼᱚ ᱱᱚᱣᱟ ᱫᱟᱸᱥᱟᱭ ᱥᱮᱨᱮᱧ ᱨᱮ ᱜᱩᱨᱩ ᱠᱚ ᱟᱥᱮᱱ ᱠᱮᱫᱮᱭᱟ ᱠᱚ᱾ ᱱᱚᱜᱼᱚ ᱱᱚᱣᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱛᱚᱲᱮ ᱜᱚᱲ ᱯᱩᱠᱷᱨᱤ ᱨᱮ ᱜᱩᱨᱩ ᱜᱚ ᱯᱚᱭᱨᱟᱱᱤ ᱵᱟᱫᱚ ᱵᱟᱦᱟ ᱵᱟᱸᱫᱮᱞᱟ ᱨᱮ ᱜᱩᱨᱩ ᱦᱚ ᱱᱩᱯᱟᱹᱞᱮ ᱵᱟᱫᱚ᱾ ᱦᱟᱭ ᱨᱮ, ᱦᱟᱭ ᱨᱮ, ᱧᱤᱫᱟᱹᱭᱟᱞᱟᱝ ᱜᱩᱨᱩ ᱜᱚ ᱯᱚᱭᱨᱟᱱᱤ ᱵᱟᱫᱚ ᱧᱩᱛᱟᱹᱭᱟᱞᱟᱝ ᱜᱩᱨᱩ ᱦᱚ ᱱᱩᱯᱟᱹᱞᱮ ᱵᱟᱫᱚ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱵᱟᱦᱟᱭᱟᱞᱟᱝ ᱜᱩᱨᱩ ᱜᱚ ᱯᱚᱭᱨᱟᱱᱤ ᱵᱟᱫᱚ ᱫᱟᱞᱮᱭᱟᱞᱟᱝ ᱜᱩᱨᱩ ᱦᱚ ᱱᱩᱯᱟᱹᱞᱮ ᱵᱟᱫᱚ᱾ ᱦᱟᱭ ᱨᱮ, ᱦᱟᱭ ᱨᱮ, ᱜᱩᱛᱩᱭᱟᱞᱟᱝ ᱜᱩᱨᱩ ᱯᱚᱭᱨᱟᱱᱤ ᱵᱟᱫᱚ ᱫᱟᱞᱟᱭᱟᱞᱟᱝ ᱜᱩᱨᱩ ᱦᱚ ᱱᱩᱯᱟᱹᱞᱮ ᱵᱟᱫᱚ᱾ ᱜᱟᱞᱟᱝ ᱟᱞᱟᱝ ᱜᱩᱨᱩ ᱦᱚ ᱱᱩᱯᱟᱹᱞᱮ ᱵᱟᱫᱚ᱾ ᱜᱟᱞᱟᱝ ᱟᱞᱟᱝ ᱜᱩᱨᱩ ᱦᱚ ᱱᱩᱯᱟᱹᱞᱮ ᱵᱟᱫᱚ᱾ ᱦᱚᱲᱢᱚ ᱨᱮᱜᱮ ᱛᱚᱲᱮᱜᱚᱲ ᱯᱩᱠᱷᱨᱤ ᱢᱮᱱᱟᱜᱼᱟ, ᱱᱚᱰᱮ ᱜᱮ ᱛᱚᱣᱟ ᱵᱟᱦᱟ ᱢᱮᱱᱟᱜᱼᱟ᱾ ᱱᱚᱣᱟ ᱛᱚᱲᱮᱜᱚᱲ ᱯᱩᱠᱷᱨᱤ ᱨᱮ ᱛᱚᱣᱟ ᱵᱟᱦᱟ, ᱯᱚᱭᱨᱟᱱᱤ ᱵᱟᱦᱟ, ᱟᱴᱟᱞ ᱵᱟᱦᱟ, ᱩᱯᱟᱹᱞ ᱵᱟᱦᱟ ᱚᱠᱟᱨᱮ ᱢᱮᱱᱟᱜᱼᱟ? ᱢᱟᱹᱱᱢᱤᱭᱟᱜ ᱦᱚᱲᱢᱚ ᱨᱮᱱᱟᱜ ᱡᱤᱣᱤ ᱨᱮ ᱱᱚᱣᱟ ᱥᱟᱲ ᱟᱠᱟᱱᱟ᱾ ᱱᱚᱣᱟ ᱜᱮ ᱡᱤᱣᱤ ᱨᱮᱱᱟᱜ ᱵᱟᱦᱟ ᱠᱟᱱᱟ᱾ ᱱᱚᱣᱟ ᱨᱮᱱᱟᱜ ᱟᱨᱟᱫᱷᱚᱱ ᱨᱮ ᱢᱟᱹᱱᱢᱤᱭᱟᱜ ᱦᱚᱲᱢᱚ ᱡᱚᱠᱷᱚᱱ ᱩᱯᱮᱞ ᱵᱟᱦᱟ ᱢᱟᱹᱨᱩᱲᱚᱜ ᱠᱟᱱᱟ, ᱯᱚᱭᱨᱟᱱᱤ ᱵᱟᱦᱟ ᱜᱚᱥᱚᱜ ᱠᱟᱱᱟ, ᱚᱱᱠᱟᱨᱮ ᱡᱤᱣᱤ ᱨᱮᱱᱟᱜ ᱟᱨᱟᱫᱷᱚᱱ ᱨᱮ ᱟᱨᱚ ᱱᱚᱣᱟ ᱠᱚ ᱥᱟᱢᱟᱝ ᱠᱮᱫᱟ ᱠᱚ᱾ ᱱᱤᱝᱠᱟᱹ ᱜᱩᱨᱩ ᱟᱥᱮᱱ ᱠᱟᱛᱮ ᱵᱮᱲᱟᱭ ᱛᱟᱨᱟᱥᱤᱧ ᱮᱱᱟ᱾ ᱵᱮᱲᱟᱭ ᱦᱟᱹᱥᱩᱨᱮᱱ ᱠᱷᱟᱱ ᱫᱚ ᱢᱟᱹᱱᱢᱤ ᱜᱩᱨᱩ ᱟᱨᱚ ᱚᱲᱟᱜ ᱛᱮᱠᱚ ᱟᱹᱜᱩᱭᱮ ᱠᱟᱱᱟ ᱠᱚ᱾ ᱚᱲᱟᱜ ᱨᱮ ᱮᱱᱦᱤᱞᱳᱜ ᱡᱮᱢᱚᱱ ᱜᱩᱨᱩ ᱠᱚ ᱩᱰᱩᱠ ᱠᱮᱫᱮᱭᱟ, ᱟᱨᱚ ᱛᱮᱦᱮᱧ ᱫᱚ ᱜᱩᱨᱩ ᱟᱨᱚ ᱚᱲᱟᱜ ᱠᱚ ᱵᱟᱭᱮᱫ ᱠᱚᱣᱟ᱾ ᱢᱟᱱᱮ ᱢᱟᱹᱱᱢᱤ ᱟᱭᱟᱜ ᱦᱚᱲᱢᱚ ᱥᱟᱶ ᱟᱭᱟᱜ ᱡᱤᱣᱤ ᱛᱩᱞᱩᱡ ᱠᱟᱛᱮᱫ ᱟᱹᱠᱤᱱ ᱠᱤᱱ ᱨᱚᱯᱚᱲᱚᱜ ᱠᱟᱱᱟ᱾ ᱢᱮᱱᱠᱷᱟᱱ ᱫᱷᱚᱨᱚᱢ ᱜᱩᱨᱩ, ᱠᱟᱹᱢᱨᱩ ᱜᱩᱨᱩ, ᱵᱷᱩᱣᱟᱹᱝ ᱜᱩᱨᱩ, ᱱᱩᱠᱩ ᱡᱮ ᱜᱩᱨᱩ ᱜᱚᱴᱟ ᱦᱚᱲᱢᱚ ᱨᱮᱱᱟᱜ, ᱦᱚᱲᱢᱚ ᱡᱤᱣᱤ ᱨᱮ ᱫᱷᱚᱨᱚᱢ ᱢᱮᱱᱟᱜᱼᱟ, ᱦᱚᱲᱢᱚ ᱨᱮ ᱨᱟᱱ ᱢᱩᱨᱜᱟᱹᱱ ᱞᱟᱹᱜᱤᱫ ᱚᱱᱟ ᱞᱟᱜᱟᱜᱼᱟ, ᱥᱮ ᱨᱟᱱ ᱢᱩᱨᱜᱟᱹᱱ ᱛᱮ ᱦᱚᱲᱢᱚ ᱵᱷᱟᱹᱜᱤ ᱛᱟᱦᱮᱱᱟ, ᱦᱚᱲᱢᱚ ᱨᱮᱱᱟᱜ ᱵᱷᱩᱣᱟᱹᱝ ᱵᱷᱟᱹᱜᱤ ᱫᱚᱦᱚ ᱦᱩᱭᱩᱜᱼᱟ᱾ ᱱᱚᱣᱟ ᱨᱮ ᱜᱩᱨᱩ ᱠᱚ ᱟᱥᱮᱱ ᱠᱟᱛᱮᱫ ᱟᱫᱚ ᱜᱩᱨᱩ ᱠᱚ ᱵᱟᱭᱮᱫ ᱠᱚᱣᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱜᱩᱨᱩ ᱫᱮᱥᱮ ᱫᱤᱥᱚᱢᱤᱧ ᱟᱥᱮᱱ ᱠᱮᱫ ᱢᱮ, ᱜᱩᱨᱩ ᱱᱟᱞᱦᱟ ᱫᱤᱥᱚᱢᱤᱧ ᱟᱥᱮᱱ ᱠᱮᱫ ᱢᱮ, ᱜᱩᱨᱩ ᱱᱟᱫᱚ ᱱᱚᱦᱚᱧ ᱟᱥᱮᱱ ᱠᱮᱢᱟ, ᱜᱩᱨᱩ, ᱜᱩᱨᱩ ᱪᱚᱞᱚ ᱞᱟᱝ ᱚᱲᱟᱜ ᱛᱮ᱾ ᱦᱟᱭ ᱨᱮ, ᱦᱟᱭ ᱨᱮ, ᱜᱩᱨᱩ, ᱯᱩᱵᱚ ᱫᱤᱥᱚᱢᱤᱧ ᱟᱥᱮᱱ ᱠᱮᱫ ᱢᱮ, ᱜᱩᱨᱩ, ᱯᱚᱥᱪᱤᱢᱤ ᱫᱤᱥᱚᱢᱤᱧ ᱥᱟᱸᱜᱷᱟᱲ ᱠᱮᱫ ᱢᱮ, ᱜᱩᱨᱩ, ᱱᱟᱫᱚ ᱱᱚᱦᱚᱧ ᱟᱥᱮᱱ ᱠᱮᱢᱟ, ᱜᱩᱨᱩ, ᱜᱩᱨᱩ ᱪᱚᱞᱚ ᱞᱟᱝ ᱚᱲᱟᱜ ᱛᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱜᱩᱨᱩ, ᱥᱮᱱ ᱩᱛᱛᱚᱨ ᱫᱤᱥᱚᱢᱤᱧ ᱥᱮᱱ ᱠᱮᱫ ᱢᱮ᱾ ᱜᱩᱨᱩ ᱦᱳ ᱫᱚᱠᱷᱤᱱᱤ ᱫᱤᱥᱚᱢᱤᱧ ᱥᱟᱸᱜᱷᱟᱲ ᱠᱮᱫ ᱢᱮ᱾ ᱜᱩᱨᱩ ᱦᱳ ᱱᱟᱫᱚ ᱱᱟᱦᱟᱧ ᱥᱮᱱ ᱠᱮᱫ ᱢᱟ᱾ ᱜᱩᱨᱩ ᱦᱳ, ᱜᱩᱨᱩ ᱦᱳ, ᱪᱚᱞᱚ ᱞᱟᱝ ᱱᱚᱲᱟ ᱛᱮ᱾ ᱜᱩᱨᱩ, ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱜᱩᱨᱩ, ᱯᱩᱵ ᱥᱮᱫ ᱦᱚᱸ ᱧᱩᱛᱟᱹᱛ ᱮᱱᱟ᱾ ᱜᱩᱨᱩ, ᱯᱚᱪᱷᱤᱢᱤ ᱥᱮᱫ ᱦᱚᱸ ᱧᱩᱛᱟᱹᱛ ᱮᱱᱟ᱾ ᱜᱩᱨᱩ, ᱩᱛᱛᱚᱨ ᱥᱮᱫ ᱦᱚᱸ ᱧᱩᱛᱟᱹᱛ ᱮᱱᱟ᱾ ᱜᱩᱨᱩ, ᱫᱚᱠᱷᱤᱱᱤ ᱥᱮᱫ ᱦᱚᱸ ᱧᱩᱛᱟᱹᱛ ᱮᱱᱟ᱾ ᱜᱩᱨᱩ, ᱱᱟᱫᱚ ᱱᱟᱦᱟᱧ ᱥᱮᱱ ᱠᱮᱢᱟ᱾ ᱜᱩᱨᱩ, ᱜᱩᱨᱩ ᱦᱳ, ᱪᱚᱞᱚ ᱞᱟᱝ ᱱᱚᱲᱟ ᱛᱮ᱾ ᱦᱟᱭ ᱨᱮ, ᱦᱟᱭ ᱨᱮ, ᱜᱩᱨᱩ ᱦᱳ, ᱛᱩᱵᱟᱹ ᱦᱳᱭᱮᱱᱟ ᱥᱮᱱ ᱠᱮᱫ ᱢᱮ᱾ ᱜᱩᱨᱩ ᱦᱳ, ᱦᱟᱥᱟ ᱛᱮ ᱦᱚᱸᱧ ᱥᱮᱱ ᱠᱮᱫ ᱢᱮ᱾ ᱜᱩᱨᱩ ᱦᱳ, ᱱᱟᱫᱚ ᱱᱟᱦᱟᱧ ᱥᱮᱱ ᱠᱮᱢᱟ᱾ ᱜᱩᱨᱩ ᱦᱳ, ᱜᱩᱨᱩ ᱦᱳ, ᱪᱚᱞᱚ ᱞᱟᱝ ᱱᱚᱲᱟ ᱛᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱜᱩᱨᱩ ᱦᱳ, ᱛᱤᱨᱭᱟᱹ ᱛᱤᱨᱭᱳ ᱛᱮᱦᱚᱸᱧ ᱟᱥᱮᱱ ᱠᱮᱫᱮᱢ, ᱜᱩᱨᱩ ᱵᱟᱱᱟᱢ ᱛᱮᱦᱚᱸᱧ ᱟᱥᱮᱱ ᱠᱮᱫᱮᱢ, ᱜᱩᱨᱩ ᱱᱟᱫᱚᱱ ᱦᱚᱸᱧ ᱟᱥᱮᱱ ᱠᱮᱢᱟ, ᱜᱩᱨᱩ ᱜᱩᱨᱩ ᱦᱚᱸ ᱪᱟᱞᱟᱝ ᱱᱚᱲᱟ ᱛᱮ᱾ ᱜᱩᱨᱩ ᱜᱩᱨᱩ ᱦᱚᱸ ᱪᱟᱞᱟᱝ ᱱᱚᱲᱟ ᱛᱮ᱾ ᱚᱱᱠᱟ ᱫᱮᱥ ᱫᱤᱥᱚᱢ ᱨᱮ ᱜᱩᱨᱩ ᱵᱚᱸᱜᱟ ᱠᱚ ᱥᱮ ᱥᱮᱨᱢᱟᱯᱩᱨᱤ ᱠᱷᱚᱱ ᱴᱷᱟᱹᱠᱨᱟᱹᱱᱮ ᱠᱩᱞ ᱟᱠᱟᱫ ᱠᱚ, ᱞᱤᱴᱟᱹ ᱟᱹᱭᱩᱨ ᱥᱩᱛᱩᱜ ᱟᱹᱜᱩ ᱟᱠᱟᱫ ᱠᱚ, ᱢᱟᱹᱡᱷᱤ ᱛᱷᱟᱱ ᱨᱮ ᱵᱮᱞ ᱵᱚᱞᱚᱱ ᱛᱟᱞᱟᱨᱮ ᱡᱟᱦᱟᱸᱭ ᱠᱚ ᱟᱬᱜᱚ ᱞᱮᱱᱟ, ᱱᱩᱠᱩ ᱟᱨᱦᱚᱸ ᱢᱩᱪᱟᱹᱫ ᱦᱤᱞᱳᱜ, ᱢᱟᱱᱮ, ᱱᱚᱣᱟ ᱯᱮ ᱢᱟᱦᱟ ᱦᱤᱞᱳᱜ ᱯᱩᱱ ᱛᱮ ᱚᱲᱟᱜ ᱠᱚ ᱵᱟᱭ ᱠᱮᱫ ᱠᱚᱣᱟ᱾ ᱛᱟᱦᱞᱮ ᱛᱩᱨᱩᱭ ᱢᱟᱦᱟ ᱪᱟᱸᱫᱚ ᱢᱩᱞᱩᱜ, ᱫᱟᱸᱥᱟᱭ ᱵᱚᱸᱜᱟ ᱨᱮᱱᱟᱜ ᱪᱟᱸᱫᱚ ᱢᱩᱞᱩᱜ, ᱟᱵᱚᱣᱟᱜ ᱫᱟᱸᱥᱟᱭ ᱵᱚᱸᱜᱟ ᱜᱮ ᱢᱮᱱᱟᱜᱼᱟ, ᱚᱱᱟ ᱪᱟᱸᱫᱚ ᱠᱟᱱᱟ᱾ ᱫᱟᱸᱥᱟᱭ ᱪᱟᱸᱫᱚ ᱢᱩᱞᱩᱜ ᱞᱮᱱᱠᱷᱟᱱ ᱛᱩᱨᱩᱭ ᱢᱟᱦᱟ ᱦᱤᱞᱳᱜ ᱫᱚ ᱟᱵᱚ ᱫᱚ ᱱᱩᱭ ᱫᱚ ᱚᱲᱟᱜ ᱨᱮᱵᱚᱱ ᱟᱫᱮᱨ ᱠᱚᱣᱟ ᱵᱚᱱ, ᱢᱟᱹᱡᱷᱤ ᱛᱷᱟᱱ ᱨᱮᱵᱚᱱ ᱟᱫᱮᱨ ᱠᱚᱣᱟ, ᱢᱚᱧᱪᱚᱯᱩᱨᱤ ᱨᱮ, ᱥᱮᱨᱢᱟᱯᱩᱨᱤ ᱨᱮᱱ ᱜᱩᱨᱩ ᱵᱚᱸᱜᱟ ᱠᱚ ᱦᱤᱡᱩᱜᱼᱟ, ᱥᱩᱱᱩᱢ ᱥᱤᱸᱫᱩᱨ ᱵᱚᱱ ᱟᱬᱜᱚ ᱟᱠᱚᱣᱟ᱾ ᱟᱵᱟᱨ ᱮᱭᱟᱭ ᱢᱟᱦᱟ ᱦᱤᱞᱳᱜ, ᱢᱟᱱᱮ 7 ᱫᱤᱱ ᱦᱤᱞᱳᱜ, 8 ᱫᱤᱱ ᱦᱤᱞᱳᱜ, 9 ᱫᱤᱱ ᱦᱤᱞᱳᱜ ᱱᱩᱠᱩ ᱫᱚ ᱥᱟᱱᱟᱢ ᱚᱲᱟᱜ ᱵᱚᱱ ᱟᱥᱮᱱ ᱠᱚᱣᱟ ᱵᱚᱱ, ᱥᱟᱱᱟᱢ ᱫᱤᱥᱚᱢ ᱟᱥᱮᱱ ᱚᱱᱠᱟ ᱫᱤᱱᱟᱹᱢ ᱜᱮᱵᱚᱱ ᱩᱰᱩᱠ ᱠᱚᱣᱟ, ᱟᱵᱟᱨ ᱫᱤᱱᱟᱹᱢ ᱵᱚᱱ ᱵᱟᱭ ᱠᱚᱣᱟ᱾ ᱟᱨ ᱱᱚᱣᱟ ᱢᱩᱪᱟᱹᱫ ᱦᱤᱞᱳᱜ, 10 ᱫᱤᱱ ᱦᱤᱞᱳᱜ, ᱢᱟᱱᱮ 10 ᱢᱟᱦᱟ ᱦᱤᱞᱳᱜ ᱫᱚ ᱜᱩᱨᱩ ᱫᱚ ᱵᱤᱫᱟᱹᱭ ᱠᱚᱣᱟ ᱵᱚᱱ, ᱮᱱ ᱦᱤᱞᱳᱜ ᱫᱚ ᱟᱹᱛᱩ ᱨᱮᱵᱚᱱ ᱮᱱᱮᱡᱼᱟ᱾ ᱟᱹᱛᱩ ᱨᱮ ᱟᱵᱚ ᱜᱚᱴᱟ ᱫᱮᱥ ᱨᱮᱵᱚᱱ ᱮᱥᱮᱫ ᱠᱟᱱᱟ, ᱟᱹᱛᱩ ᱨᱮᱢᱟ ᱵᱟᱵᱚᱱ ᱮᱱᱮᱡ ᱟᱠᱟᱫ᱾ ᱟᱹᱛᱩ ᱨᱮ ᱢᱟᱹᱡᱷᱤ ᱨᱟᱪᱟᱨᱮ ᱮᱱᱮᱡ ᱠᱟᱛᱮ, ᱟᱨᱦᱚᱸ ᱥᱟᱱᱟᱢ ᱦᱚᱲ ᱦᱮᱡ ᱠᱟᱛᱮ, ᱟᱨᱦᱚᱸ ᱜᱩᱨᱩ ᱨᱟᱪᱟᱨᱮ ᱟᱵᱚ ᱜᱩᱨᱩ ᱵᱚᱱ ᱵᱟᱭ ᱠᱚᱣᱟ, ᱱᱚᱝᱠᱟ ᱥᱮᱨᱮᱧ ᱛᱟᱞᱟᱛᱮ᱾ ᱟᱵᱚ ᱡᱟᱦᱟᱸ ᱫᱚ ᱵᱚᱞᱮ ᱵᱮᱞ ᱵᱚᱨᱚᱱ ᱨᱮ ᱛᱩᱨᱩᱭ ᱢᱟᱦᱟ ᱦᱤᱞᱳᱜ, ᱡᱟᱦᱟᱸ ᱫᱚ ᱦᱤᱱᱫᱩ ᱫᱤᱠᱩ ᱫᱚ ᱥᱚᱥᱴᱤ ᱠᱚ ᱞᱟᱹᱭᱟ, ᱩᱱᱠᱩ ᱥᱚᱸᱜᱮ ᱛᱩᱞᱩᱡ ᱟᱵᱚᱣᱟᱜ ᱫᱚ ᱵᱟᱝ ᱠᱟᱱᱟ᱾ ᱟᱵᱚᱣᱟᱜ ᱫᱟᱸᱥᱟᱭ ᱫᱚ ᱩᱱᱠᱩ ᱦᱤᱱᱫᱩ ᱫᱤᱠᱩ ᱥᱤᱨᱡᱚᱱ ᱨᱮᱱᱟᱜ ᱟᱹᱰᱤ ᱞᱟᱦᱟᱨᱮ᱾ ᱱᱚᱣᱟ ᱠᱟᱛᱷᱟ ᱟᱹᱰᱤ ᱫᱷᱟᱣ ᱵᱚᱱ ᱜᱟᱞᱚᱪ ᱟᱠᱟᱫᱟ᱾ ᱱᱩᱠᱩᱣᱟᱜ ᱫᱚ ᱦᱩᱭᱩᱜ ᱠᱟᱱᱟ, ᱱᱚᱜᱼᱚᱭ ᱥᱮᱫᱤᱱ ᱨᱮᱱᱟᱜ ᱠᱟᱛᱷᱟ, ᱛᱤᱱᱟᱹᱜ ᱫᱤᱱ ᱦᱩᱭᱩᱜ ᱠᱟᱱᱟ ᱵᱟᱝ, ᱱᱚᱣᱟ 1200 ᱥᱟᱞ ᱠᱷᱚᱱᱟᱜ ᱱᱩᱠᱩᱣᱟᱜ ᱫᱩᱨᱜᱟᱹ ᱯᱩᱡᱟᱹ ᱥᱮᱱ ᱵᱚᱝᱥᱚ ᱠᱷᱚᱱ ᱪᱚᱞ ᱟᱠᱟᱱᱟ᱾ ᱱᱚᱣᱟ ᱨᱮ ᱠᱚᱝᱥᱚ ᱱᱟᱨᱟᱭᱚᱱ ᱵᱚᱞᱮ ᱛᱟᱦᱮᱨᱯᱩᱨ ᱨᱮ ᱢᱤᱫᱴᱟᱝ ᱨᱟᱡᱽ ᱮ ᱛᱟᱦᱮᱸ ᱠᱟᱱᱟ, ᱱᱩᱭ ᱫᱩᱨᱜᱟᱹ ᱯᱩᱡᱟᱹ, ᱥᱟᱨᱚᱫᱤᱭᱟᱹ ᱯᱩᱡᱟᱹᱭ ᱪᱚᱞ ᱞᱮᱫᱟ᱾ ᱱᱚᱣᱟ ᱫᱚ ᱯᱟᱹᱦᱤᱞ ᱫᱚ ᱵᱚᱥᱚᱱᱛᱚ ᱠᱟᱞ ᱨᱮ ᱵᱟᱥᱚᱱᱛᱤ ᱯᱩᱡᱟᱹ ᱛᱟᱦᱮᱸ ᱠᱟᱱᱟ᱾ ᱥᱚᱨᱚᱛ ᱠᱟᱞ ᱨᱮ ᱱᱚᱜᱼᱚ ᱱᱚᱣᱟ, ᱢᱟᱱᱮ, ᱵᱷᱟᱫᱨᱚ ᱟᱥᱥᱤᱱ, ᱡᱟᱦᱟᱸ ᱥᱚᱨᱚᱛ ᱠᱟᱞ ᱨᱮ ᱥᱮ ᱟᱥᱥᱤᱱ ᱵᱚᱸᱜᱟ ᱨᱮ, ᱱᱩᱭ ᱫᱚ ᱟᱥᱥᱤᱱ ᱫᱤᱠᱩᱣᱟᱜ, ᱦᱤᱱᱫᱩ ᱠᱚᱣᱟᱜ ᱟᱥᱥᱤᱱ ᱪᱟᱸᱫᱳ ᱨᱮ ᱥᱮ ᱟᱵᱚᱣᱟᱜ ᱫᱟᱸᱥᱟᱭ ᱥᱚᱢᱚᱭ ᱨᱮ ᱱᱚᱜᱼᱚ ᱱᱚᱣᱟ ᱫᱩᱨᱜᱟᱹ ᱯᱩᱡᱟᱹᱭ ᱪᱚᱞ ᱞᱮᱫ ᱠᱷᱟᱹᱛᱤᱨ ᱛᱮ, ᱥᱚᱨᱚᱛ ᱠᱟᱞ ᱨᱮ ᱪᱚᱞ ᱞᱮᱫ ᱠᱷᱟᱹᱛᱤᱨ ᱛᱮ ᱦᱤᱱᱫᱩ ᱫᱤᱠᱩ ᱫᱚ ᱫᱩᱨᱜᱟᱹ ᱯᱩᱡᱟᱹ ᱫᱚ ᱥᱟᱨᱚᱫᱤᱭᱟ ᱫᱩᱨᱜᱟᱹ ᱩᱛᱥᱚᱵ ᱠᱚ ᱞᱟᱹᱭᱟ᱾ ᱟᱵᱚ ᱥᱚᱸᱜᱮ ᱫᱚ ᱱᱚᱣᱟ ᱠᱟᱛᱷᱟ ᱛᱩᱞᱩᱡ ᱫᱚ ᱵᱟᱹᱱᱩᱜᱼᱟ᱾ ᱟᱵᱚᱨᱮᱱ ᱫᱚ ᱥᱟᱨᱚ ᱧᱩᱛᱩᱢ ᱪᱤᱞᱤ ᱵᱚᱸᱜᱟ ᱦᱚᱸ ᱵᱟᱹᱱᱩᱭᱟ, ᱚᱱᱠᱟᱱᱟᱜ ᱠᱳᱱᱳ, ᱟᱵᱚ ᱫᱟᱸᱥᱟᱭ ᱥᱮᱨᱮᱧ ᱨᱮᱱᱟᱜ ᱡᱟᱦᱟᱸ ᱡᱮ ᱱᱚᱣᱟ, ᱚᱱᱟ ᱵᱟᱠᱠᱚ ᱵᱟᱹᱱᱩᱜᱼᱟ᱾ ᱫᱟᱸᱥᱟᱭ ᱥᱮᱨᱮᱧ ᱜᱮ ᱟᱵᱚᱣᱟᱜ ᱫᱚ ᱱᱟᱜᱟᱢ ᱠᱟᱱᱟ, ᱱᱚᱣᱟ ᱜᱮ ᱚᱱᱟ ᱱᱚᱛᱷᱤ ᱠᱟᱱᱟ᱾ ᱟᱫᱚ ᱚᱱᱟ ᱞᱮᱠᱟᱛᱮ ᱟᱵᱚ 6 ᱢᱟᱦᱟ ᱦᱤᱞᱳᱜ ᱪᱷᱮᱱᱢᱟᱯᱩᱨᱤ ᱨᱮᱱᱟᱜ ᱥᱩᱱᱩᱢ ᱥᱤᱸᱫᱩᱨ ᱢᱚᱧᱪᱚᱯᱩᱨᱤ ᱨᱮ ᱟᱵᱚ ᱢᱟᱹᱡᱷᱤ ᱛᱷᱟᱱ ᱨᱮᱵᱚᱱ ᱟᱫᱮᱨᱟ, ᱥᱩᱫᱷᱩ ᱫᱚ ᱵᱟᱝ, ᱚᱲᱟᱜ ᱚᱲᱟᱜ ᱵᱚᱱ ᱟᱫᱮᱨᱟ᱾ ᱟᱵᱚ ᱫᱚ ᱮᱱᱦᱤᱞᱳᱜ ᱚᱲᱟᱜ ᱨᱮ ᱜᱤᱨᱩ ᱵᱚᱱ ᱪᱷᱚᱯᱟ, ᱜᱟᱱᱟᱰᱤ ᱨᱮ, ᱟᱵᱚ ᱪᱳᱣᱠᱟᱴᱷᱟ ᱨᱮ ᱜᱤᱨᱩ ᱵᱚᱱ ᱪᱷᱚᱯᱟ, ᱥᱤᱸᱫᱩᱨ ᱵᱚᱱ, ᱥᱩᱱᱩᱢ ᱥᱤᱸᱫᱩᱨ ᱵᱚᱱ ᱪᱷᱚᱯᱟ, ᱢᱟᱱᱮ ᱜᱩᱨᱩ ᱟᱭᱳᱣᱟᱜ ᱥᱮ ᱴᱷᱟᱹᱠᱨᱟᱹᱱ ᱟᱭᱳᱣᱟᱜ ᱥᱩᱱᱩᱢ ᱥᱤᱸᱫᱩᱨ ᱜᱩᱨᱩ ᱵᱚᱸᱜᱟ ᱵᱚᱱ ᱟᱫᱮᱨ ᱠᱚᱣᱟ ᱵᱚᱱ᱾ ᱱᱩᱠᱩ ᱫᱚ ᱚᱠᱚᱭ ᱟᱵᱚᱨᱮᱱ ᱦᱚᱲᱮ ᱜᱚᱡ ᱟᱠᱟᱫᱮᱭᱟ ᱥᱮ ᱪᱤᱠᱟᱹ ᱟᱠᱟᱫᱮᱭᱟ, ᱱᱚᱝᱠᱟᱱᱟᱜ ᱠᱟᱛᱷᱟ ᱫᱚ ᱟᱵᱚ ᱛᱟᱞᱟᱨᱮ ᱫᱟᱸᱥᱟᱭ ᱥᱮᱨᱮᱧ ᱠᱚ ᱵᱟᱭ ᱥᱟᱯᱳᱨᱴ ᱮᱫᱟ᱾ ᱱᱚᱜᱼᱚᱭ ᱛᱤᱱᱟᱹᱜ ᱜᱟᱱ ᱫᱟᱸᱥᱟᱭ ᱵᱚᱱ ᱥᱮᱨᱮᱧ ᱠᱮᱫᱟ, ᱚᱱᱟ ᱫᱚ ᱟᱵᱚ ᱡᱤᱣᱤ ᱨᱮᱱᱟᱜ ᱱᱟᱯᱟᱭ ᱞᱟᱹᱜᱤᱫ, ᱡᱤᱣᱤ ᱟᱨᱟᱫᱷᱚᱱ ᱞᱟᱹᱜᱤᱫ, ᱱᱚᱣᱟ ᱞᱟᱹᱜᱤᱫ, ᱱᱚᱣᱟ ᱨᱮᱱᱟᱜ ᱜᱮ ᱠᱟᱛᱷᱟ ᱠᱟᱱᱟ᱾ ᱡᱚᱠᱷᱚᱱ ᱠᱷᱚᱱᱟᱜ ᱫᱟᱸᱥᱟᱭ ᱮᱦᱚᱵ ᱟᱠᱟᱱᱟ, ᱱᱚᱣᱟ ᱫᱟᱸᱥᱟᱭ ᱫᱚ ᱯᱳᱭᱞᱳ ᱟᱸᱡᱚᱢ ᱞᱮᱱᱟ, ᱛᱤᱥ ᱟᱸᱡᱚᱢ ᱟᱠᱟᱱᱟ? ᱡᱚᱢᱥᱤᱢ ᱵᱤᱱᱛᱤ ᱨᱮᱱᱟᱜ ᱯᱳᱭᱞᱳ ᱦᱤᱸᱥ ᱨᱮ ᱡᱚᱠᱷᱚᱱ ᱦᱟᱸᱥ ᱦᱟᱸᱥᱤᱞ ᱪᱮᱬᱮ ᱢᱚᱧᱪᱚᱯᱩᱨᱤ ᱨᱮ ᱱᱩᱠᱤᱱ ᱢᱟᱱᱣᱟ ᱫᱚᱦᱚ ᱨᱮᱱᱟᱜ ᱡᱟᱭᱜᱟ ᱵᱟᱹᱠᱤᱱ ᱧᱟᱢ ᱮᱫᱟ, ᱫᱚᱨᱭᱟ ᱛᱟᱞᱟᱨᱮ ᱡᱟᱞᱟᱯᱩᱨᱤ ᱨᱮ ᱯᱚᱭᱨᱟᱱᱤ ᱥᱟᱠᱟᱢ ᱰᱩᱵᱩᱡᱚᱜ ᱠᱟᱱᱟ, ᱚᱱᱟ ᱫᱮᱭᱟ ᱨᱮ ᱜᱩᱜᱩ ᱠᱟᱛᱮ ᱥᱮᱨᱢᱟᱯᱩᱨᱤ ᱨᱮ ᱴᱷᱟᱹᱠᱩᱨ ᱴᱷᱮᱱ ᱠᱤᱱ ᱨᱚᱫᱷᱚᱱ ᱞᱮᱫᱟ, "ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱱᱣᱟ ᱡᱟᱱᱟᱢᱮᱱ, ᱦᱟᱭ ᱦᱟᱭ ᱚᱠᱟ ᱨᱮᱞᱤᱧ ᱫᱚᱦᱚ ᱠᱤᱱᱟ ᱱᱩᱠᱤᱱ ᱢᱟᱱᱣᱟ ᱫᱚ?" ᱚᱱᱟ ᱫᱟᱸᱥᱟᱭ ᱥᱮᱨᱮᱧ ᱟᱸᱡᱚᱢ ᱞᱮᱱᱟ᱾ ᱟᱵᱟᱨ ᱢᱟᱹᱱᱢᱤᱭᱟᱜ ᱱᱚᱣᱟ ᱟᱵᱚ ᱦᱚᱲᱢᱚ ᱨᱮ ᱞᱩᱜᱩ ᱵᱩᱨᱩ, ᱞᱩᱜᱩ ᱞᱩᱢᱟᱹᱝ ᱢᱮᱱᱟᱭᱟ, ᱡᱤᱣᱤ ᱢᱮᱱᱟᱭᱟ, ᱱᱚᱣᱟ ᱢᱤᱫᱴᱟᱝ ᱠᱚᱱᱥᱮᱯᱴ ᱠᱟᱱᱟ᱾ ᱢᱤᱫᱴᱟᱝ ᱞᱩᱜᱩ ᱵᱩᱨᱩ ᱡᱟᱦᱟᱱᱟᱜ ᱵᱟᱥᱛᱚᱵ ᱠᱷᱮᱛᱨᱮ ᱡᱟᱦᱟᱸ ᱧᱩᱛᱩᱢ ᱦᱩᱭ ᱫᱟᱲᱮᱭᱟᱜᱼᱟ, ᱢᱮᱱᱠᱷᱟᱱ ᱱᱚᱣᱟ ᱫᱚ ᱡᱤᱣᱤ ᱨᱮᱱᱟᱜ ᱟᱫᱷᱟᱨ ᱠᱟᱱᱟ᱾ ᱱᱚᱣᱟ ᱟᱵᱚ ᱡᱟᱦᱟᱸ ᱚᱱᱟ ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ, ᱱᱚᱣᱟ ᱟᱨᱚ ᱫᱟᱸᱥᱟᱭ ᱛᱤᱱᱟᱹᱜ ᱥᱮᱨᱮᱧ ᱛᱟᱵᱚᱱ᱾ ᱛᱟᱦᱚᱞᱮ ᱚᱱᱟ ᱡᱮ ᱞᱩᱜᱩ ᱵᱩᱨᱩ ᱦᱚᱭ ᱫᱚ ᱦᱤᱥᱤᱫᱮ ᱦᱤᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ, ᱞᱩᱜᱩ ᱵᱩᱨᱩ ᱨᱮ ᱵᱚᱸᱜᱟ ᱠᱚᱲᱟ ᱠᱤᱱ, ᱜᱷᱟᱱᱴᱟ ᱵᱟᱲᱮ ᱨᱮ ᱵᱚᱸᱜᱟ ᱠᱩᱲᱤ ᱠᱤᱱ, ᱵᱟᱹᱲᱥᱤ ᱦᱟᱯᱟ ᱛᱮᱠᱚ ᱴᱩᱱᱟᱹᱝ ᱵᱟᱲᱟᱭᱟ, ᱵᱷᱩᱣᱟᱹᱝ ᱰᱟᱹᱱᱴᱤᱡ ᱛᱮᱠᱚ ᱟᱬᱜᱚ ᱨᱟᱠᱟᱵᱼᱟ᱾ ᱱᱚᱜᱼᱚᱭ ᱡᱮ ᱟᱵᱚ ᱱᱚᱣᱟ ᱟᱵᱚ ᱫᱟᱸᱥᱟᱭ ᱨᱮ ᱱᱚᱣᱟ ᱨᱮᱱᱟᱜ ᱥᱮᱨᱮᱧ ᱢᱮᱱᱟᱜ ᱛᱟᱵᱚᱱᱟ, ᱱᱚᱣᱟ ᱨᱮᱱᱟᱜ ᱤᱭᱟᱹ ᱛᱟᱵᱚᱱᱟ, ᱱᱚᱣᱟ ᱨᱮᱱᱟᱜ ᱠᱟᱛᱷᱟ ᱞᱟᱹᱭ ᱛᱚᱨᱟ ᱫᱟᱵᱚᱱ᱾ ᱤᱧ ᱫᱮᱥ ᱫᱤᱥᱚᱢ ᱨᱮᱱ ᱟᱵᱚ ᱥᱟᱹᱨᱤ ᱫᱷᱚᱨᱚᱢ ᱟᱭᱳ ᱵᱟᱵᱟ ᱠᱚᱴᱷᱮᱱ, ᱥᱟᱹᱨᱤ ᱫᱷᱚᱨᱚᱢ ᱥᱟᱱᱛᱟᱲ ᱠᱚᱴᱷᱮᱱ, ᱡᱟᱦᱟᱸᱭ ᱟᱯᱱᱟᱨ ᱱᱤᱡᱚᱥᱥᱚ ᱟᱯᱱᱟᱨᱟᱜ ᱫᱷᱚᱨᱚᱢ ᱠᱟᱱ ᱛᱟᱵᱚᱱᱟ, ᱡᱟᱦᱟᱸᱭ ᱫᱚ ᱡᱚᱢᱥᱤᱢ ᱵᱤᱱᱛᱤ ᱵᱮᱲᱦᱟᱭ ᱛᱮ ᱡᱤᱭᱚᱱ ᱰᱟᱸᱫᱟ ᱛᱟᱵᱚᱱ, ᱱᱩᱠᱩ ᱴᱷᱮᱱ ᱱᱮᱦᱚᱨᱤᱧ ᱫᱚᱦᱚᱭᱟ, ᱱᱚᱜᱼᱚᱭ ᱫᱟᱸᱥᱟᱭ ᱥᱮᱴᱮᱨᱮᱱᱟ, ᱫᱮᱥ ᱫᱤᱥᱚᱢ ᱨᱮ ᱵᱷᱩᱣᱟᱹᱝ ᱟᱛᱮ, ᱠᱟᱸᱥᱟ ᱟᱛᱮ, ᱟᱵᱟᱨ ᱦᱟᱱᱟ ᱢᱟᱨᱮ ᱫᱤᱥᱚᱢ ᱫᱚ ᱵᱷᱩᱣᱟᱹᱝ ᱠᱟᱸᱥᱟ ᱚᱪᱚᱜ ᱟᱠᱟᱱᱟ, ᱠᱟᱸᱥᱟ ᱢᱮᱱᱟᱜ ᱨᱮᱦᱚᱸ ᱞᱚᱵᱚᱭ ᱢᱮᱱᱟᱜᱼᱟ, ᱞᱚᱵᱚᱭ ᱛᱮᱠᱚ ᱢᱟᱱᱮ ᱢᱟᱨᱟᱜ ᱯᱤᱧᱪᱟᱹᱨ ᱛᱮᱠᱚ ᱮᱱᱮᱡ ᱠᱟᱱᱟ᱾ ᱱᱚᱣᱟᱛᱮ ᱟᱵᱚ ᱜᱩᱨᱩ ᱵᱚᱸᱜᱟ ᱵᱚᱱ ᱟᱥᱮᱱ ᱠᱚᱢᱟ, ᱟᱵᱚ ᱥᱟᱱᱛᱟᱲ ᱡᱟᱹᱛᱤ ᱮᱱᱠᱷᱟᱱ ᱜᱮ ᱱᱟᱯᱟᱭ ᱵᱚᱱ ᱛᱟᱦᱮᱱᱟ, ᱵᱟᱧᱪᱟᱣ ᱵᱚᱱ ᱛᱟᱦᱮᱱᱟ᱾ ᱵᱚᱱ ᱟᱸᱡᱚᱢ ᱠᱮᱫᱟ, ᱡᱟᱦᱟᱸ ᱫᱚ ᱫᱟᱸᱥᱟᱭ, ᱫᱟᱸᱥᱟᱭ ᱪᱮᱫ ᱠᱟᱱᱟ, ᱚᱠᱟ ᱠᱷᱚᱱ ᱦᱮᱡ ᱠᱟᱱᱟ, ᱚᱱᱟ ᱫᱚ ᱫᱮᱥ ᱫᱤᱥᱚᱢ ᱛᱟᱞᱟᱨᱮ ᱱᱤᱭᱟᱹ ᱠᱟᱛᱷᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱛᱟᱞᱟᱛᱮ ᱟᱨᱛᱤᱜ ᱠᱟᱱᱟ, ᱡᱟᱦᱟᱸ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩᱭ ᱟᱨᱛᱤ ᱠᱮᱫᱟ, ᱟᱸᱡᱚᱢ ᱠᱮᱫᱟ ᱵᱚᱱ᱾ ᱟᱨ ᱥᱟᱱᱛᱟᱲ ᱠᱚᱣᱟᱜ ᱠᱟᱛᱷᱟ ᱫᱚ ᱥᱟᱱᱛᱟᱲ ᱜᱮ ᱟᱨᱛᱤᱭᱟᱭ, ᱢᱤᱫᱴᱮᱱ ᱦᱤᱱᱫᱩ ᱦᱮᱡ ᱠᱟᱛᱮ ᱫᱚ ᱵᱟᱭ ᱟᱨᱛᱤᱭᱟᱭ, ᱢᱤᱫᱴᱮᱱ ᱛᱩᱨᱩᱠ ᱦᱮᱡ ᱠᱟᱛᱮ ᱦᱚᱸ ᱵᱟᱭ ᱟᱨᱛᱤᱭᱟᱭ, ᱟᱨ ᱤᱥᱟᱭ ᱢᱟ ᱵᱟᱝ ᱦᱮᱡ ᱠᱟᱛᱮ ᱟᱢᱟᱜ ᱟᱨᱛᱤᱭᱟᱭ᱾ ᱥᱟᱱᱛᱟᱲ ᱠᱚᱣᱟᱜ ᱥᱟᱥᱛᱨᱚ ᱠᱟᱛᱷᱟ ᱫᱚ ᱥᱟᱱᱛᱟᱲ ᱠᱚᱨᱮᱱ ᱜᱮ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱡᱟᱦᱟᱸᱭ ᱟᱨᱛᱤᱭᱮᱫ ᱛᱟᱵᱚᱱ ᱮᱫᱟ, ᱟᱨᱛᱤ ᱞᱟᱹᱠᱛᱤ ᱠᱟᱱᱟ᱾ ᱥᱟᱱᱛᱟᱞᱤ ᱴᱩᱰᱮ ᱱᱤᱭᱟᱹ ᱥᱟᱵ ᱨᱟᱠᱟᱵ ᱨᱮᱱᱟᱜ ᱪᱮᱥᱴᱟ ᱠᱟᱫᱟᱭ᱾ ᱟᱨ ᱚᱱᱟ ᱥᱮᱨᱮᱧ ᱛᱟᱞᱟᱛᱮ ᱡᱟᱦᱟᱸ ᱯᱳᱭᱞᱳ ᱨᱤᱧ ᱞᱟᱹᱭᱮᱫ ᱛᱟᱦᱮᱸᱫ ᱫᱚ ᱡᱚᱢᱥᱤᱢ ᱵᱤᱱᱛᱤ ᱛᱟᱞᱟᱛᱮ ᱱᱤᱛᱚᱜ ᱵᱟᱰᱟᱭᱚᱜ ᱠᱟᱱᱟ᱾ ᱟᱨ ᱱᱤᱛ ᱡᱟᱦᱟᱸ ᱫᱩᱨᱜᱟᱹ ᱯᱩᱡᱟᱹ ᱥᱟᱶ, ᱫᱩᱨᱜᱟᱹ ᱯᱩᱡᱟᱹ ᱢᱤᱫᱴᱮᱱ ᱫᱟᱸᱥᱟᱭ ᱥᱟᱶ ᱢᱤᱫᱴᱮᱱ ᱯᱟᱱᱛᱮ ᱨᱮ ᱢᱮᱱᱟᱜᱼᱟ᱾ ᱚᱠᱟ ᱨᱮᱦᱚᱸ ᱱᱤᱭᱟᱹ ᱠᱟᱛᱷᱟ ᱥᱮ ᱥᱮᱨᱮᱧ ᱚᱠᱟᱨᱮ ᱵᱟᱭ ᱢᱮᱱᱫᱟᱭ ᱡᱮ ᱢᱤᱫᱴᱮᱱ ᱫᱩᱨᱜᱟᱹ ᱯᱩᱡᱟᱹ ᱥᱮ ᱦᱩᱫᱩᱲ ᱫᱩᱨᱜᱟ, ᱫᱩᱨᱜᱟ ᱠᱟᱛᱷᱟ ᱦᱤᱡᱩᱜ ᱠᱟᱱᱟ, ᱱᱚᱰᱮ ᱚᱠᱟᱨᱮ ᱵᱟᱝ ᱦᱤᱡᱩᱜ ᱠᱟᱱᱟ᱾ ᱯᱳᱭᱞᱳ ᱠᱷᱚᱱ ᱢᱤᱫᱴᱮᱱ ᱥᱮᱨᱮᱧ ᱠᱚᱵᱚᱱ ᱟᱸᱡᱚᱢ ᱠᱮᱫᱟ ᱵᱚᱱ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ ᱜᱮ᱾ ᱢᱩᱪᱟᱹᱫ ᱨᱮ ᱠᱟᱛᱷᱟ ᱪᱮᱫ ᱮᱢ ᱢᱮᱱᱟ ᱠᱷᱟᱡ, ᱱᱚᱛᱮ ᱱᱮᱛᱟᱨ ᱨᱮ ᱦᱟᱺᱰᱤ ᱯᱟᱹᱣᱨᱟᱹ ᱧᱩ ᱠᱟᱛᱮ ᱨᱟᱥᱛᱟ ᱜᱷᱟᱴ ᱨᱮᱵᱚᱱ ᱴᱟᱠᱟ ᱯᱚᱭᱥᱟ ᱵᱚᱱ ᱩᱫᱟᱹᱭᱫᱟ, ᱠᱷᱟᱴᱚ ᱛᱮ᱾ ᱦᱮᱸ, ᱟᱵᱚ ᱱᱚᱜᱼᱚᱭ ᱡᱮ ᱟᱵᱚ ᱫᱟᱸᱥᱟᱭ ᱱᱚᱣᱟ ᱢᱤᱫᱴᱟᱝ ᱡᱤᱣᱤ ᱨᱮᱱᱟᱜ ᱟᱹᱰᱤ ᱢᱟᱨᱟᱝ ᱟᱨᱟᱫᱷᱚᱱ ᱠᱟᱱᱟ᱾ ᱱᱚᱣᱟ ᱨᱮ ᱡᱤᱣᱤ ᱨᱮᱱᱟᱜ ᱡᱚᱛᱚ ᱦᱚᱲᱢᱚ ᱨᱮᱱᱟᱜ ᱵᱟᱹᱲᱤᱡ ᱚᱨᱥᱚᱝ ᱢᱩᱪᱟᱹᱫᱚᱜᱼᱟ, ᱨᱳᱜᱽ ᱡᱤᱵᱟᱱᱩ ᱥᱮ ᱦᱚᱲᱢᱚ ᱢᱩᱪᱟᱹᱫ ᱚᱱᱟ ᱱᱟᱥᱟᱜ ᱛᱟᱵᱚᱱᱟ᱾ ᱛᱟᱦᱚᱞᱮ ᱟᱵᱚ ᱱᱚᱣᱟ ᱨᱳᱜᱽ ᱡᱤᱵᱟᱱᱩ ᱠᱷᱚᱱᱟᱜ ᱥᱮ ᱫᱷᱚᱨᱚᱢ ᱠᱷᱚᱱᱟᱜ ᱵᱟᱝ ᱱᱟᱥᱟᱣ ᱠᱟᱛᱮ ᱡᱟᱛᱮ ᱢᱟᱹᱱᱢᱤ ᱵᱟᱧᱪᱟᱣ ᱵᱚᱱ ᱛᱟᱦᱮᱱ, ᱱᱚᱣᱟ ᱜᱮ ᱡᱤᱣᱤ ᱨᱮᱱᱟᱜ ᱡᱚᱥ ᱠᱟᱱᱟ᱾ ᱱᱚᱣᱟ ᱡᱤᱣᱤ ᱨᱮᱱᱟᱜ ᱡᱚᱥ ᱨᱮ ᱟᱵᱚ ᱚᱠᱟ ᱴᱷᱮᱱ ᱦᱚᱸ ᱦᱟᱺᱰᱤ ᱯᱟᱹᱣᱨᱟᱹ ᱧᱩ ᱠᱟᱛᱮ ᱟᱵᱚ ᱫᱟᱸᱥᱟᱭ ᱫᱟᱬᱟᱱ ᱫᱚ ᱵᱟᱵᱚᱱ ᱫᱟᱬᱟᱱᱟ᱾ ᱫᱟᱸᱥᱟᱭ ᱵᱚᱸᱜᱟ ᱠᱚᱫᱚ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱧᱩᱭᱟ᱾ ᱟᱵᱚ ᱛᱤᱱᱟᱹᱜ ᱩᱯᱮᱞ ᱵᱚᱸᱜᱟ ᱢᱮᱱᱟᱜ ᱠᱚᱣᱟ, ᱡᱟᱦᱟᱸᱭ ᱠᱚ ᱟᱫᱣᱟ ᱪᱟᱣᱞᱮ ᱨᱮᱱ ᱠᱟᱱᱟ ᱠᱚ, ᱡᱟᱦᱟᱸᱭ ᱥᱩᱱᱩᱢ ᱥᱤᱸᱫᱩᱨ ᱨᱮᱱ ᱠᱟᱱᱟ ᱠᱚ, ᱱᱩᱠᱩ ᱦᱟᱺᱰᱤ ᱯᱟᱹᱣᱨᱟᱹ ᱵᱟᱠᱚ ᱪᱚᱞᱟ᱾ ᱯᱟᱹᱣᱨᱟᱹ ᱢᱟ ᱵᱟᱝᱜᱮ, ᱦᱟᱺᱰᱤ ᱦᱚᱸ ᱵᱟᱠᱚ ᱪᱚᱞᱟ᱾ ᱠᱟᱛᱷᱟ ᱦᱩᱭᱩᱜ ᱠᱟᱱᱟ, ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱡᱟᱦᱟᱸ ᱟᱫᱣᱟ ᱵᱚᱸᱜᱟ ᱢᱟᱱᱮ ᱡᱤᱣᱮᱫ ᱵᱚᱸᱜᱟ, ᱚᱸᱰᱮ ᱦᱟᱺᱰᱤ ᱯᱟᱹᱣᱨᱟᱹ ᱵᱟᱝ ᱪᱚᱞᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱜᱮ ᱥᱩᱱᱩᱢ ᱥᱤᱸᱫᱩᱨ ᱴᱤᱰᱟᱹᱜᱚᱜᱼᱟ᱾ ᱡᱟᱦᱟᱸ ᱨᱮ ᱥᱩᱱᱩᱢ ᱥᱤᱸᱫᱩᱨ ᱴᱤᱰᱟᱹᱜᱚᱜᱼᱟ, ᱚᱸᱰᱮ ᱦᱟᱺᱰᱤ ᱯᱟᱹᱣᱨᱟᱹ ᱵᱟᱝ ᱪᱚᱰᱚᱨᱚᱜᱼᱟ᱾ ᱡᱟᱦᱟᱸ ᱨᱮ ᱛᱤᱠᱮ ᱪᱟᱣᱞᱮ, ᱦᱟᱯᱲᱟᱢ ᱠᱚ ᱛᱤᱠᱮ ᱪᱟᱣᱞᱮ ᱪᱩᱨᱩᱡᱚᱜᱼᱟ ᱦᱟᱯᱲᱟᱢ ᱠᱚᱣᱟᱜ ᱵᱷᱟᱸᱰᱟᱱ ᱨᱮ, ᱩᱱ ᱨᱮᱜᱮ ᱟᱵᱚ ᱦᱟᱺᱰᱤ, ᱛᱤᱠᱮ ᱪᱟᱣᱞᱮ ᱪᱮᱛᱟᱱ ᱨᱮ, ᱯᱟᱛᱲᱟ ᱪᱮᱛᱟᱱ ᱨᱮ ᱦᱟᱺᱰᱤ ᱪᱚᱰᱚᱨᱚᱜᱼᱟ᱾ ᱡᱟᱦᱟᱸ ᱴᱷᱮᱱ ᱦᱟᱺᱰᱤ ᱪᱚᱰᱚᱨᱚᱜᱼᱟ, ᱚᱸᱰᱮ ᱥᱩᱱᱩᱢ ᱥᱤᱸᱫᱩᱨ ᱵᱟᱝ ᱪᱚᱰᱚᱨᱚᱜᱼᱟ᱾ ᱟᱫᱚ ᱚᱱᱟ ᱞᱮᱠᱟᱛᱮ ᱦᱟᱺᱰᱤ ᱧᱩ ᱠᱟᱛᱮᱫ ᱟᱵᱚ ᱫᱟᱸᱥᱟᱭ ᱫᱟᱬᱟᱱ ᱫᱚ, ᱱᱚᱣᱟ ᱫᱚ ᱟᱹᱰᱤ ᱯᱟᱯ ᱠᱟᱹᱢᱤ ᱠᱟᱱᱟ, ᱵᱟᱵᱚᱱ ᱠᱟᱹᱢᱤᱭᱟ᱾ ᱡᱮ ᱚᱠᱛᱚ ᱨᱮᱱᱟᱜ ᱫᱟᱸᱥᱟᱭ ᱠᱟᱱ ᱛᱟᱵᱚᱱᱟ, ᱥᱤᱨᱡᱚᱱ ᱨᱮᱱᱟᱜ ᱛᱤᱱᱟᱹᱜ ᱟᱹᱫ ᱠᱷᱚᱱᱟᱜ ᱫᱟᱸᱥᱟᱭ ᱠᱟᱛᱷᱟ ᱥᱮᱴᱮᱨ ᱟᱠᱟᱱ ᱫᱚ, ᱱᱚᱣᱟ ᱫᱚ ᱦᱤᱱᱫᱩ ᱥᱚᱸᱜᱮ ᱛᱩᱞᱩᱡ ᱨᱮᱱᱟᱜ ᱦᱚᱸ ᱵᱟᱝ ᱠᱟᱱᱟ᱾ ᱢᱩᱥᱞᱟᱹ ᱠᱚ ᱚᱠᱚᱭ ᱠᱚ ᱟᱹᱛᱠᱤᱨ ᱠᱮᱫ ᱠᱚ ᱛᱟᱵᱚᱱᱟ, ᱚᱱᱟ ᱨᱮᱱᱟᱜ ᱵᱮᱯᱟᱨ ᱦᱚᱸ ᱵᱟᱝ ᱠᱟᱱᱟ᱾ ᱟᱵᱚ ᱫᱚ ᱦᱟᱱᱮ ᱛᱤᱥ ᱟᱹᱫ ᱨᱮᱱ ᱠᱟᱱᱟ ᱵᱚᱱ᱾ ᱛᱩᱲᱩᱠᱟᱜ ᱫᱷᱚᱨᱚᱢ, ᱦᱤᱱᱫᱩᱣᱟᱜ ᱫᱷᱚᱨᱚᱢ ᱢᱟ ᱦᱚᱞᱟ ᱢᱟᱦᱱᱫᱮᱨ ᱦᱮᱡ ᱟᱠᱟᱱ᱾ ᱱᱚᱣᱟ ᱦᱚᱞᱟ ᱢᱟᱦᱱᱫᱮᱨ ᱨᱮᱱᱟᱜ ᱫᱚ ᱟᱵᱚ ᱫᱚᱵᱚᱱ ᱵᱟᱝ ᱠᱟᱱᱟ, ᱟᱹᱫᱤᱢ ᱠᱟᱱᱟ ᱵᱚᱱ᱾ ᱛᱚ ᱚᱱᱟ ᱞᱮᱠᱟᱛᱮ ᱚᱱᱟ ᱠᱚᱫᱚ ᱩᱱᱠᱩ ᱥᱚᱸᱜᱮ ᱛᱩᱞᱩᱡ ᱨᱮᱱᱟᱜ ᱵᱟᱝ ᱠᱟᱱᱟ᱾ ᱟᱵᱚ ᱦᱚᱨ ᱨᱮ ᱚᱠᱟ ᱨᱮᱦᱚᱸ ᱠᱚᱭ ᱞᱟᱹᱜᱤᱫ ᱫᱚ ᱵᱟᱵᱚᱱ ᱥᱮᱱᱚᱜ ᱠᱟᱱᱟ᱾ ᱟᱹᱰᱤ ᱦᱚᱲ ᱦᱚᱭᱛᱳ ᱱᱚᱝᱠᱟ ᱵᱚᱱ ᱧᱮᱞᱚᱜ ᱠᱟᱱ ᱜᱮᱭᱟ ᱡᱮ ᱫᱟᱸᱥᱟᱭ ᱮᱱᱮᱡ ᱮᱱᱮᱡ ᱛᱮ ᱦᱚᱨ ᱨᱮ ᱜᱟᱹᱲᱤ ᱵᱚᱱ ᱟᱴᱚᱠ ᱮᱫᱟ, ᱟᱵᱚ ᱠᱚᱭ ᱮᱫᱟ, ᱠᱚᱠᱚᱭ ᱡᱩᱜᱤ ᱞᱮᱠᱟ ᱠᱚᱭ ᱫᱟᱵᱚᱱ᱾ ᱟᱵᱚ ᱚᱠᱟᱨᱮ ᱫᱩᱨᱜᱟᱹ ᱠᱚ ᱫᱟᱸᱥᱟᱭ, ᱢᱟᱱᱮ ᱩᱱᱠᱩᱣᱟᱜ ᱫᱩᱨᱜᱟᱹ ᱯᱩᱡᱟᱹ ᱦᱩᱭᱩᱜ ᱠᱟᱱᱟ, ᱟᱵᱚᱣᱟᱜ ᱫᱟᱸᱥᱟᱭ ᱨᱮ ᱩᱱᱠᱩ ᱠᱚ ᱫᱩᱨᱜᱟᱹ ᱯᱩᱡᱟᱹ ᱠᱟᱱᱟ, ᱱᱚᱣᱟ ᱨᱮ ᱚᱸᱰᱮ ᱥᱮᱱ ᱠᱟᱛᱮ ᱮᱱᱮᱡ ᱠᱟᱱᱟ ᱵᱚᱱ, ᱪᱩᱢᱟᱹᱲᱟᱭ ᱠᱟᱱᱟ ᱵᱚᱱ, ᱟᱨ ᱩᱱᱠᱩ ᱠᱚᱭ ᱠᱚ ᱮᱢᱟ ᱵᱚᱱ ᱠᱟᱱᱟ, ᱫᱚᱢᱮ ᱵᱚᱱ ᱨᱟᱹᱥᱠᱟᱹᱜ ᱠᱟᱱᱟ᱾ ᱢᱮᱱᱠᱷᱟᱱ ᱚᱱᱟ ᱫᱚ ᱵᱟᱝ᱾ ᱠᱟᱛᱷᱟ ᱦᱩᱭᱩᱜ ᱠᱟᱱᱟ, ᱟᱨᱦᱚᱸᱧ ᱞᱟᱹᱭ ᱛᱚᱨᱟᱣᱟᱜ ᱠᱟᱱᱟ ᱡᱮ ᱩᱱᱠᱩᱣᱟᱜ ᱦᱤᱱᱫᱩ ᱫᱤᱠᱩᱣᱟᱜ ᱫᱩᱨᱜᱟᱹ ᱯᱩᱡᱟᱹ ᱨᱮᱫᱚ ᱟᱵᱚᱣᱟᱜ ᱫᱟᱸᱥᱟᱭ ᱵᱟᱝ ᱦᱮᱡ ᱟᱠᱟᱱᱟ, ᱟᱵᱚᱣᱟᱜ ᱫᱟᱸᱥᱟᱭ ᱨᱮ ᱩᱱᱠᱩ ᱠᱚ ᱵᱚᱞᱚ ᱟᱠᱟᱱᱟ᱾ ᱟᱵᱚᱣᱟᱜ ᱠᱟᱹᱞᱤ ᱯᱩᱡᱟᱹ, ᱟᱵᱚᱣᱟᱜ ᱥᱚᱦᱨᱟᱭ ᱨᱮᱫᱚ, ᱩᱱᱠᱩᱣᱟᱜ ᱠᱟᱹᱞᱤ ᱯᱩᱡᱟᱹ ᱨᱮᱫᱚ ᱟᱵᱚ ᱥᱚᱦᱨᱟᱭ ᱵᱟᱵᱚᱱ ᱵᱚᱞᱚ ᱟᱠᱟᱫᱟ᱾ ᱟᱵᱚᱣᱟᱜ ᱥᱚᱦᱨᱟᱭ ᱪᱟᱸᱫᱚ ᱢᱮᱱᱟᱜ ᱛᱟᱵᱚᱱᱟ, ᱫᱟᱸᱥᱟᱭ ᱪᱟᱸᱫᱚ ᱢᱮᱱᱟᱜ ᱛᱟᱵᱚᱱᱟ᱾ ᱟᱵᱚᱣᱟᱜ ᱥᱚᱦᱨᱟᱭ ᱨᱮ ᱩᱱᱠᱩ ᱠᱟᱹᱞᱤ ᱯᱩᱡᱟᱹ ᱠᱟᱱᱟ ᱠᱚ᱾ ᱟᱵᱚᱣᱟᱜ ᱵᱟᱦᱟ ᱨᱮ ᱩᱱᱠᱩ ᱠᱚ ᱫᱳᱞ ᱟᱠᱟᱱᱟ᱾ ᱫᱳᱞ ᱢᱟ ᱥᱮᱫᱤᱱ ᱪᱳᱭᱛᱚᱱᱱᱚ ᱫᱮᱵᱮ ᱟᱵᱤᱥᱠᱟᱨ ᱠᱮᱫ ᱫᱚ, ᱪᱳᱭᱛᱚᱱᱱᱚ ᱫᱮᱵ ᱵᱳᱭᱥᱱᱚᱵ ᱫᱷᱚᱨᱢᱚ ᱡᱚᱠᱷᱚᱱ ᱦᱩᱭᱱᱟ ᱩᱱ ᱠᱷᱚᱱᱟᱜ᱾ ᱛᱟᱦᱚᱞᱮ ᱱᱚᱣᱟ ᱟᱹᱰᱤ ᱥᱮᱫᱟᱭ ᱠᱷᱚᱱ ᱟᱵᱚ ᱫᱚᱵᱚᱱ ᱛᱟᱦᱮᱸ ᱠᱟᱱᱟ᱾ ᱟᱵᱚ ᱡᱚᱠᱷᱚᱱ ᱫᱩᱨᱜᱟᱹ ᱯᱩᱡᱟᱹ ᱵᱟᱝ ᱛᱟᱦᱮᱸ ᱠᱟᱱᱟ, ᱦᱩᱫᱩᱲ ᱫᱩᱨᱜᱟᱹ ᱥᱮ ᱩᱱᱠᱩ ᱡᱟᱦᱟᱸ ᱠᱚ ᱢᱮᱛᱟᱭ ᱠᱟᱱ ᱫᱚ ᱵᱟᱭ ᱛᱟᱦᱮᱸ ᱠᱟᱱᱟ, ᱚᱱᱟ ᱞᱟᱦᱟ ᱨᱮᱫᱚ ᱟᱵᱚ ᱵᱟᱵᱚᱱ ᱫᱟᱸᱥᱟᱭ ᱠᱟᱱᱟ? ᱫᱟᱸᱥᱟᱭ ᱠᱟᱱᱟ ᱵᱚᱱ᱾ ᱡᱚᱠᱷᱚᱱ ᱱᱚᱣᱟ ᱫᱤᱥᱚᱢ ᱨᱮ ᱦᱚᱡᱨᱚᱛ ᱢᱚᱦᱚᱢᱢᱚᱫᱽ ᱛᱩᱲᱩᱠ ᱤᱥᱞᱟᱢ ᱫᱷᱚᱨᱢᱚᱭ ᱯᱨᱚᱪᱟᱨ ᱠᱮᱫᱟ, ᱤᱥᱞᱟᱢ ᱫᱷᱚᱨᱢᱚ ᱯᱨᱚᱛᱤᱥᱴᱷᱟᱭᱮᱱᱟ, ᱛᱮᱦᱮᱧ ᱠᱷᱚᱱᱟᱜ ᱱᱚᱣᱟ 1500, 1400 ᱵᱚᱪᱷᱚᱨ ᱞᱟᱦᱟᱨᱮ, ᱚᱱᱟ ᱞᱟᱦᱟ ᱠᱷᱚᱱᱟᱜ ᱨᱮᱫᱚ ᱟᱵᱚᱣᱟᱜ ᱫᱚ ᱠᱤ ᱫᱟᱸᱥᱟᱭ ᱵᱟᱝ ᱛᱟᱦᱮᱸ ᱠᱟᱱᱟ? ᱛᱟᱦᱚᱞᱮ ᱚᱠᱚᱭ ᱠᱚ ᱟᱹᱛᱠᱤᱨ ᱠᱮᱫᱮ ᱛᱟᱵᱚᱱᱟ? ᱫᱟᱸᱥᱟᱭ ᱫᱚ ᱟᱵ ᱛᱟᱦᱮᱸ ᱠᱟᱱ ᱜᱮᱭᱟ᱾ ᱟᱨ ᱚᱱᱠᱟ ᱞᱮᱠᱟᱛᱮ ᱟᱵᱚᱣᱟᱜ ᱥᱟᱱᱟᱢ ᱵᱚᱸᱜᱟ ᱜᱮ ᱟᱵᱚᱣᱟᱜ ᱩᱱᱠᱩ ᱫᱤᱠᱩ ᱥᱚᱸᱜᱮ ᱛᱩᱞᱩᱡ ᱠᱟᱛᱮ ᱵᱟᱝ ᱠᱟᱱᱟ᱾ ᱚᱱᱟᱛᱮ ᱠᱚᱭ ᱦᱚᱸ ᱵᱟᱵᱚᱱ ᱪᱟᱞᱟᱜᱼᱟ᱾ ᱟᱵᱚ ᱡᱟᱦᱟᱸᱭ ᱵᱚᱱ ᱫᱟᱸᱥᱟᱭ ᱠᱚ ᱪᱟᱞᱟᱜ ᱫᱚᱠᱚ, ᱡᱟᱦᱟᱸ ᱵᱚᱸᱜᱟ ᱴᱷᱮᱠᱟ ᱠᱚ ᱤᱫᱤᱭᱟ, ᱴᱟᱸᱲᱟ ᱛᱮᱠᱚ ᱜᱚᱜ ᱤᱫᱤᱭᱟ, ᱚᱱᱟ ᱫᱚ ᱮᱢᱱᱤ ᱫᱚ ᱵᱟᱠᱚ ᱤᱫᱤᱭᱟ᱾ ᱱᱚᱣᱟ ᱴᱟᱸᱲᱟ ᱨᱮ ᱜᱚᱜ ᱤᱫᱤ ᱠᱟᱛᱮ ᱱᱚᱰᱮ ᱥᱩᱱᱩᱢ ᱥᱤᱸᱫᱩᱨ ᱛᱟᱦᱮᱱᱟ, ᱵᱚᱸᱜᱟ ᱥᱟᱠᱟᱢ ᱛᱟᱦᱮᱱᱟ, ᱵᱚᱸᱜᱟ ᱪᱟᱹᱢᱩᱴ ᱛᱟᱦᱮᱱᱟ, ᱢᱟᱱᱮ ᱥᱟᱠᱚᱢ ᱛᱟᱦᱮᱱᱟ, ᱢᱟᱱᱮ ᱵᱟᱪᱠᱚᱢ ᱨᱮᱱᱟᱜ ᱥᱟᱠᱚᱢ ᱪᱟᱹᱢᱩᱴ ᱠᱚ ᱵᱮᱱᱟᱣᱟ ᱥᱮ ᱯᱟᱴ ᱨᱮᱱᱟᱜ ᱠᱚ ᱵᱮᱱᱟᱣᱟ, ᱚᱱᱟ ᱥᱚᱸᱜᱮ ᱛᱟᱦᱮᱱᱟ᱾ ᱚᱱᱟᱨᱮ ᱯᱟᱹᱭ ᱛᱮ ᱯᱟᱹᱭᱞᱟᱹ ᱛᱮ ᱦᱟᱴᱟᱜ ᱛᱮ ᱟᱵᱚ ᱚᱲᱟᱜ ᱠᱷᱚᱱᱟᱜ ᱠᱚ ᱮᱢᱚᱜ ᱟᱠᱚ᱾ ᱚᱲᱟᱜ ᱨᱮᱱ ᱡᱟᱦᱟᱸᱭ ᱜᱚᱜᱚ ᱢᱮᱱᱟᱭ ᱫᱚ, ᱱᱩᱭ ᱜᱮ ᱴᱷᱟᱹᱠᱨᱟᱹᱱ ᱟᱭᱳ ᱠᱟᱱᱟᱭ, ᱱᱩᱭ ᱵᱚᱱ ᱰᱚᱵᱚᱜ ᱦᱚᱴᱚ ᱟᱭᱟ᱾ ᱱᱚᱜᱼᱚ ᱱᱚᱣᱟ ᱞᱟᱸᱫᱟ ᱨᱮ ᱤᱧ ᱢᱩᱪᱟᱹᱫ ᱨᱮ ᱱᱚᱣᱟ ᱠᱟᱛᱷᱟ ᱥᱟᱱᱟᱢ ᱦᱚᱲ ᱴᱷᱮᱱ ᱱᱮᱦᱚᱨ ᱡᱚᱦᱟᱨ ᱢᱮᱱ ᱠᱟᱛᱮᱧ ᱞᱟᱹᱭᱮᱫ ᱛᱟᱵᱚᱱᱟ, ᱱᱚᱣᱟ ᱥᱮᱨᱣᱟ ᱨᱮ ᱱᱮᱢᱟᱪᱟᱨ ᱛᱟᱞᱟ ᱨᱮᱜᱮ ᱡᱟᱹᱛᱤ ᱵᱚᱱ ᱛᱟᱦᱮᱱᱟ᱾ ᱱᱮᱢᱟᱪᱟᱨ ᱜᱮ ᱫᱷᱚᱨᱚᱢ᱾ ᱱᱮᱢᱟᱪᱟᱨ ᱡᱩᱫᱤ ᱪᱟᱵᱟᱭᱮᱱᱟ, ᱦᱟᱹᱱᱤ ᱱᱟᱹᱭ ᱥᱚᱞᱚᱜ ᱵᱚᱠᱚᱜ ᱦᱩᱭᱱᱟ, ᱵᱟᱝ ᱛᱟᱦᱮᱱᱟ᱾ ᱦᱤᱱᱫᱩ ᱥᱚᱸᱜᱮ ᱟᱵᱚ ᱱᱚᱣᱟ ᱠᱟᱛᱷᱟ ᱵᱚᱱ ᱥᱚᱞᱚᱜ ᱵᱚᱠᱚᱜ ᱵᱚᱱ ᱵᱟᱭ ᱞᱮᱠᱷᱟᱱ ᱫᱚ, ᱛᱟᱦᱚᱞᱮ ᱦᱤᱱᱫᱩ ᱥᱚᱸᱜᱮ ᱛᱟᱯᱟᱢ ᱛᱩᱯᱩᱫ ᱮᱦᱚᱵᱚᱜ ᱛᱟᱵᱚᱱᱟ᱾ ᱱᱤᱛᱚᱜ ᱫᱚ ᱟᱹᱰᱤ ᱦᱚᱲ ᱠᱚ ᱢᱮᱱ ᱫᱟᱠᱚ, ᱩᱱᱤ ᱡᱟᱦᱟᱸ ᱠᱚ ᱠᱮᱪᱟ ᱟᱠᱟᱫᱮᱭᱟ, ᱢᱟᱱᱮ ᱩᱱᱠᱩ ᱨᱮᱱ ᱢᱚᱦᱤᱥᱟᱥᱩᱨ, ᱩᱱᱤ ᱟᱵᱚᱭᱤᱡ ᱠᱟᱱᱟᱭ᱾ ᱱᱚᱣᱟ ᱠᱟᱛᱷᱟ ᱛᱤᱱᱟᱹᱜ ᱫᱤᱱ ᱞᱟᱦᱟ ᱠᱷᱚᱱ ᱵᱟᱝ ᱛᱟᱦᱮᱸ ᱠᱟᱱᱟ, ᱱᱤᱛᱚᱜ ᱦᱚᱴᱟᱛ ᱦᱮᱡ ᱮᱱᱟ ᱚᱠᱟ ᱠᱷᱚᱱᱟᱜ? ᱚᱠᱚᱭ ᱱᱚᱣᱟ ᱠᱟᱛᱷᱟᱭ ᱯᱚᱨᱛᱚᱱ ᱠᱮᱫᱟ? ᱱᱤᱛᱚᱜ ᱛᱟᱦᱚᱞᱮ ᱩᱱᱠᱩ ᱥᱚᱸᱜᱮ ᱛᱟᱯᱟᱢ ᱦᱩᱭᱩᱜ ᱛᱟᱵᱚᱱᱟ ᱛᱚ᱾ ᱟᱵᱚ ᱫᱚ ᱚᱱᱠᱟ ᱛᱟᱯᱟᱢ ᱛᱩᱯᱩᱫ ᱨᱮᱱ ᱦᱚᱲ ᱫᱚᱵᱚᱱ ᱵᱟᱝ ᱠᱟᱱᱟ᱾ ᱫᱤᱠᱩ ᱵᱚᱸᱜᱟ ᱠᱚ, ᱩᱱᱠᱩ ᱡᱟᱦᱟᱸᱭ ᱵᱚᱱ, ᱩᱱᱠᱩᱣᱟᱜ ᱢᱟᱹᱱ ᱩᱱᱠᱩ ᱡᱟᱭᱜᱟ ᱨᱮ ᱛᱟᱦᱮᱸ ᱦᱚᱪᱚᱱ, ᱟᱵᱚᱣᱟᱜ ᱢᱟᱹᱱ ᱟᱵᱚᱨᱮ᱾ ᱚᱱᱟ ᱞᱮᱠᱟᱛᱮ ᱫᱟᱸᱥᱟᱭ ᱛᱟᱞᱟᱛᱮ ᱟᱵᱚ ᱥᱟᱱᱛᱟᱲ ᱡᱟᱹᱛᱤ ᱱᱮᱢᱟᱪᱟᱨ ᱛᱟᱞᱟᱛᱮ ᱵᱟᱧᱪᱟᱣ ᱵᱚᱱ ᱛᱟᱦᱮᱱᱟ᱾ ᱱᱚᱜᱼᱚ ᱱᱚᱣᱟ ᱠᱟᱛᱷᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱫᱚᱢ, ᱮᱠᱫᱚᱢ᱾ ᱮᱠᱫᱚᱢ᱾ ᱡᱟᱦᱟᱸ ᱵᱚᱱ ᱟᱸᱡᱚᱢ ᱠᱮᱫᱟ ᱵᱚᱱ, ᱱᱤᱛᱚᱝ ᱟᱵᱚ ᱚᱠᱟ ᱠᱷᱚᱱ ᱮᱛᱚᱦᱚᱵ ᱥᱮᱨᱮᱧ ᱟᱨ ᱚᱠᱟ ᱤᱫᱤ ᱠᱟᱛᱮ, ᱚᱠᱚᱭ ᱦᱟᱛᱮ, ᱜᱩᱨᱩ ᱦᱟᱛᱮ, ᱚᱠᱟ ᱞᱮᱠᱟ ᱟᱨ ᱱᱮᱥ ᱫᱟᱸᱥᱟᱭ ᱚᱠᱟ ᱞᱮᱠᱟ ᱯᱚᱨᱛᱚᱱ ᱮᱱᱟ, ᱥᱮᱨᱮᱧ ᱠᱮᱜᱼᱟ ᱵᱚᱱ, ᱚᱠᱟ ᱞᱮᱠᱟ ᱜᱩᱨᱩ ᱟᱥᱮᱱ ᱦᱩᱭᱱᱟ, ᱜᱩᱨᱩ ᱟᱵᱟᱨ ᱚᱠᱟ ᱞᱮᱠᱟ ᱜᱩᱨᱩ ᱛᱟᱞᱟ ᱛᱮᱠᱚ ᱵᱟᱭ ᱠᱮᱫ ᱠᱚᱣᱟ, ᱮᱠᱫᱚᱢ ᱵᱚᱱ ᱵᱩᱡᱽ ᱠᱮᱫᱟ ᱚᱲᱮ ᱚᱨᱯᱟᱛ᱾ ᱜᱩᱨᱩ ᱵᱟᱵᱟ, ᱟᱹᱰᱤ ᱟᱹᱰᱤ ᱥᱟᱨᱦᱟᱣ ᱥᱟᱱᱛᱟᱲᱤ ᱴᱩᱰᱮ ᱚᱠᱛᱚ ᱮᱢ ᱞᱟᱹᱜᱤᱫ ᱟᱨ ᱥᱟᱱᱛᱟᱲ ᱠᱚ ᱥᱟᱥᱛᱨᱚ ᱠᱟᱛᱷᱟ ᱥᱟᱵ ᱫᱚᱦᱚ ᱥᱮ ᱥᱟᱵ ᱨᱟᱠᱟᱵ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱜᱩᱨᱩ ᱵᱟᱵᱟ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚ ᱥᱟᱱᱛᱟᱞᱤ ᱴᱩᱰᱮ ᱡᱟᱦᱟᱸ ᱟᱵᱚ ᱥᱟᱱᱛᱟᱲ ᱠᱚᱣᱟᱜ ᱫᱟᱸᱥᱟᱭ ᱫᱟᱬᱟᱱ ᱤᱫᱤ ᱠᱟᱛᱮ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱟᱨᱛᱤᱭᱮᱱᱟ ᱮᱵᱚᱝ ᱟᱨᱛᱤ ᱠᱮᱜᱼᱟᱭ, ᱟᱵᱚ ᱵᱚᱱ ᱵᱟᱰᱟᱭᱟ, ᱥᱟᱱᱟᱢ ᱦᱚᱲ ᱜᱮᱵᱚᱱ ᱩᱯᱨᱩᱢᱮᱭᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱨᱩᱯᱚᱠᱟᱨ ᱥᱮ ᱯᱨᱚᱵᱚᱠᱛᱟ ᱠᱟᱱ ᱛᱟᱵᱚᱱᱟᱭ᱾ ᱟᱨ ᱚᱱᱟ ᱥᱟᱶᱛᱮ ᱡᱟᱦᱟᱸᱭ ᱫᱚ ᱟᱭᱟᱜ ᱥᱟᱯᱟᱵ ᱛᱤ ᱠᱚ ᱢᱮᱱᱟᱜ ᱠᱚ ᱛᱟᱵᱚᱱᱟ, ᱢᱤᱫ ᱢᱤᱫ ᱛᱮ ᱯᱳᱭᱞᱳ ᱨᱮ ᱩᱯᱨᱩᱢ ᱵᱚᱱ ᱵᱟᱰᱟᱭᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚᱵᱚᱱ ᱡᱮᱱ ᱢᱩᱠᱠᱷᱚ ᱨᱮ ᱡᱟᱦᱟᱸ ᱵᱚᱱ ᱵᱟᱲᱟᱭᱟ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱟᱨᱛᱤᱜ ᱛᱟᱵᱚᱱᱟᱭ, ᱧᱩᱛᱩᱢᱤᱧ ᱞᱟᱹᱭ ᱠᱮᱫ ᱛᱟᱵᱚᱱᱟ᱾ ᱱᱤᱛᱚᱝ ᱫᱚ ᱦᱟᱱᱟ ᱢᱩᱪᱟᱹᱫ ᱥᱮᱫ ᱠᱷᱚᱱ ᱟᱵᱚ ᱵᱚᱱ ᱵᱟᱲᱟᱭᱟ, ᱡᱟᱦᱟᱸ ᱫᱚ ᱠᱟᱹᱴᱤᱡ ᱛᱩᱞᱛᱟᱢ ᱪᱮᱫ ᱮᱢ ᱥᱟᱵ ᱠᱟᱜ ᱛᱟᱵᱚᱱᱟ, ᱚᱱᱟ ᱫᱚ ᱵᱷᱩᱣᱟᱹᱝ, ᱵᱷᱩᱣᱟᱹᱝ ᱮ ᱥᱟᱵ ᱠᱟᱜ ᱛᱟᱵᱚᱱᱟ ᱯᱚᱧᱪᱩ ᱢᱩᱨᱢᱩ᱾ ᱛᱟᱨᱯᱚᱨᱮ ᱚᱸᱰᱮ ᱢᱮᱱᱟᱭ ᱛᱟᱵᱚᱱᱟᱭ ᱥᱚᱱᱟᱛᱚᱱ ᱦᱟᱸᱥᱫᱟ, ᱩᱱᱤ ᱦᱚᱸ ᱥᱟᱵ ᱠᱟᱜ ᱛᱟᱵᱚᱱᱟᱭ ᱠᱷᱟᱡ ᱵᱷᱩᱣᱟᱹᱝ ᱜᱮ᱾ ᱛᱟᱨᱯᱚᱨ ᱚᱱᱮ ᱡᱤ ᱮᱥ ᱥᱟᱹᱨᱤ ᱫᱷᱚᱨᱚᱢ ᱵᱟᱭᱥᱤ ᱨᱮᱱ ᱡᱤ ᱮᱥ ᱜᱳᱯᱟᱞ ᱦᱟᱸᱥᱫᱟ, ᱟᱫᱚ ᱜᱳᱯᱟᱞ ᱦᱟᱸᱥᱫᱟ, ᱚᱱᱚᱞ ᱛᱤᱨᱭᱳ, ᱚᱱᱚᱞ ᱛᱤᱨᱭᱳ ᱜᱮᱠᱚ ᱞᱟᱹᱭᱟ ᱚᱱᱟ ᱫᱚ ᱵᱟᱝ, ᱚᱱᱚᱞ ᱛᱤᱨᱭᱳ ᱥᱟᱵ ᱠᱟᱜ ᱛᱟᱵᱚᱱᱟ᱾ ᱟᱨᱚ ᱱᱚᱱᱛᱮ ᱢᱮᱱᱟᱭᱟ ᱥᱮᱠᱮᱱᱰ ᱨᱮ ᱡᱟᱦᱟᱸᱭ ᱛᱩᱨᱭᱳ ᱠᱤᱱ ᱚᱰᱚᱝᱟ, ᱡᱚᱲ ᱛᱤᱨᱭᱳ, ᱱᱚᱰᱮ ᱫᱚ ᱟᱵᱚ ᱱᱟᱨᱟᱭᱚᱱ ᱥᱚᱨᱮᱱ, ᱚᱱᱚᱞ ᱛᱤᱨᱭᱳ ᱱᱤᱭᱟᱹ ᱚᱰᱚᱝ ᱛᱟᱵᱚᱱᱟᱭ᱾ ᱢᱟᱨᱟᱝ ᱢᱟᱨᱟᱝ ᱚᱱᱚᱞ ᱛᱤᱨᱭᱳ ᱠᱟᱹᱴᱤᱡ ᱛᱩᱞ ᱵᱤᱱ ᱛᱚ ᱠᱟᱹᱴᱤᱡ᱾ ᱮᱠᱫᱚᱢ, ᱮᱠᱫᱚᱢ, ᱦᱳᱭ᱾ ᱛᱟᱨᱯᱚᱨ ᱢᱤᱫᱴᱮᱱ ᱱᱚᱱᱛᱮ ᱢᱮᱱᱟᱭ ᱛᱟᱵᱚᱱᱟ ᱥᱟᱹᱜᱩᱱ ᱦᱟᱸᱥᱫᱟ, ᱟᱨ ᱱᱚᱰᱮ ᱫᱚ ᱵᱟᱱᱟᱢᱮ ᱠᱚᱴᱟᱵᱮᱫ ᱛᱟᱵᱚᱱᱟᱭ᱾ ᱟᱨ ᱱᱚᱱᱛᱮ ᱢᱮᱱᱟᱭᱟ ᱢᱚᱫᱚᱱ ᱦᱮᱢᱵᱨᱚᱢ, ᱚᱱᱟ ᱫᱚ ᱵᱟᱱᱟᱢ ᱨᱮ ᱢᱮᱱᱟᱭ ᱛᱟᱵᱚᱱᱟᱭ᱾ ᱟᱹᱰᱤ ᱵᱮᱥ᱾ ᱟᱨ ᱱᱚᱛᱮ ᱢᱩᱪᱟᱹᱫ ᱨᱮ ᱢᱮᱱᱟᱭ ᱛᱟᱵᱚᱱᱟᱭ ᱨᱩᱯᱪᱟᱸᱫᱽ ᱠᱤᱥᱠᱩ, ᱟᱨ ᱡᱟᱦᱟᱸ ᱫᱚ ᱜᱩᱨᱩ ᱵᱟᱵᱟ ᱨᱮᱱ ᱢᱟᱱᱮ ᱵᱚᱠᱚᱛ ᱛᱮᱫ, ᱛᱟᱭ ᱛᱚ ᱜᱩᱨᱩ ᱵᱟᱵᱟ? ᱦᱮᱸ᱾ ᱠᱟᱸᱥᱟᱭ ᱨᱩᱭᱮᱫᱟ, ᱦᱮᱸ᱾ ᱠᱟᱸᱥᱟᱭ ᱨᱩᱭᱮᱫ ᱛᱟᱵᱚᱱᱟᱭ᱾ ᱟᱨ ᱥᱟᱱᱟᱢ ᱠᱚᱜᱮ ᱟᱸᱡᱚᱢ ᱠᱮᱫᱟ ᱵᱚᱱ ᱥᱮ ᱚᱠᱚᱭ ᱠᱚ ᱩᱯᱨᱩᱢ ᱱᱤᱭᱟᱹ ᱫᱚ ᱫᱚᱨᱠᱟᱨ ᱠᱟᱱᱟ᱾ ᱥᱟᱯᱟᱵ ᱛᱤ ᱦᱤᱥᱟᱹᱵ ᱛᱮ ᱥᱟᱹᱨᱤ ᱫᱷᱚᱨᱚᱢ ᱵᱟᱭᱥᱤ ᱨᱮᱱ ᱢᱮᱢᱵᱟᱨ ᱠᱟᱱᱟ ᱠᱚ᱾ ᱛᱮᱦᱮᱧ ᱫᱚ ᱫᱟᱸᱥᱟᱭ ᱤᱫᱤ ᱠᱟᱛᱮ ᱵᱚᱱ ᱚᱲᱮ ᱚᱨᱯᱚᱛ ᱠᱟᱛᱷᱟ ᱠᱚ ᱟᱸᱡᱚᱢᱟᱜ ᱵᱚᱱᱟ, ᱚᱱᱟ ᱠᱚ ᱥᱟᱯᱟᱵ ᱜᱚᱨᱚᱡᱽ ᱠᱟᱛᱷᱟ ᱠᱟᱱᱟ᱾ ᱮᱱᱟᱜᱮ ᱢᱟ ᱛᱟᱦᱚᱞᱮ ᱥᱟᱱᱟᱢ ᱠᱚᱜᱮ ᱡᱚᱦᱟᱨ ᱮᱵᱚᱝ ᱢᱩᱪᱟᱹᱫ ᱱᱚᱰᱮ ᱜᱮ ᱢᱟ ᱡᱚᱦᱟᱨ᱾ ᱴᱷᱤᱠ, ᱴᱷᱤᱠ᱾